ᱮ ᱨᱤᱱᱟ, ᱮ ᱨᱤᱱᱟ᱾ ᱩᱢᱩᱜ ᱮᱢ ᱦᱮᱡ ᱟᱠᱟᱱᱟ ᱵᱟ? ᱪᱮᱫ ᱟᱢ ᱫᱚ ᱱᱚᱰᱮ ᱫᱚᱢ ᱪᱤᱠᱟᱹᱭᱮᱫᱼᱟ? ᱦᱮᱸ? ᱪᱮᱫ ᱮᱢ ᱪᱤᱠᱟᱹᱭᱮᱫᱼᱟ? ᱪᱤᱠᱟᱹᱭᱮᱫ ᱟᱹᱧ ᱵᱟ? ᱠᱟᱹᱴᱤᱡ ᱨᱚᱯᱚᱲ ᱥᱟᱱᱟ ᱠᱤᱫᱤᱧ ᱛᱤᱧ ᱦᱮᱡ ᱮᱱᱟ᱾ ᱦᱮᱸ᱾ ᱤᱭᱟᱹᱧ ᱩᱢᱩᱜ ᱠᱟᱱ ᱫᱚ᱾ ᱩᱢᱩᱜ ᱢᱮ ᱫᱮ, ᱩᱢᱩᱜ ᱢᱮ, ᱚᱠᱚᱭ ᱢᱟᱱᱟᱭᱮᱫ ᱢᱮᱭᱟ? ᱩᱢᱩᱜ ᱢᱮ ᱫᱮ᱾ ᱠᱟᱹᱴᱤᱡ ᱤᱧ ᱦᱚᱧ ᱨᱚᱯᱚᱲᱚᱜᱼᱟ, ᱟᱢ ᱦᱚᱸ ᱩᱢᱩᱜ ᱢᱮ, ᱵᱩᱡᱷᱟᱹᱣ᱾ ᱟᱫᱚ ᱱᱚᱰᱮᱢ ᱫᱩᱲᱩᱵᱼᱟ ᱵᱟ? ᱟᱫᱚ? ᱩᱢᱩᱜ ᱱᱟᱦᱟᱜ ᱤᱧ ᱞᱟᱡᱟᱜ, ᱟᱫᱚ ᱪᱟᱞᱟᱜ ᱢᱮ ᱫᱚ, ᱟᱢ ᱫᱚ ᱤᱧ ᱛᱟᱭᱚᱢ ᱛᱮ ᱱᱟᱦᱟᱜ ᱦᱤᱡᱩᱜ ᱢᱮ᱾ ᱩᱢᱩᱜ ᱮᱢ ᱞᱟᱡᱟᱜ? ᱟᱫᱚ ᱵᱟᱝᱟ᱾ ᱤᱧ ᱴᱷᱮᱱ? ᱦᱳᱭ᱾ ᱤᱱ ᱦᱤᱞᱳᱜ ᱡᱮ ᱯᱨᱚᱯᱳᱡᱽ ᱠᱮᱫ ᱢᱮ ᱫᱚᱧ, I love you, ᱟᱢ ᱦᱚᱸᱢ ᱦᱩᱸ ᱠᱮᱫ ᱫᱚ, ᱩᱠᱩᱨ ᱤᱱ ᱦᱤᱞᱳᱜ ᱢᱟ ᱵᱟᱢ ᱞᱟᱡᱟᱣ ᱞᱮᱱᱟ? ᱚᱱᱟ ᱫᱚ I love you ᱠᱟᱱᱟ, ᱱᱚᱣᱟ ᱫᱚ ᱩᱢᱩᱜ ᱠᱟᱱ ᱫᱚ᱾ ᱵᱷᱮᱜᱟᱨ ᱜᱮᱭᱟ᱾ ᱟᱫᱚ ᱵᱟᱝᱟ᱾ ᱤᱥ, ᱟᱢ ᱢᱮᱰᱟᱢ ᱢᱚᱴᱷᱮ ᱢᱟᱹᱨᱤᱭᱟᱢ ᱤᱧᱮᱢ ᱵᱷᱮᱡᱟᱹᱧ ᱠᱟᱱᱟ᱾ ᱴᱷᱤᱠ ᱜᱮᱭᱟ, ᱵᱩᱡᱷᱟᱹᱣ᱾ ᱤᱧ ᱜᱮ ᱦᱟᱸᱜ ᱤᱧ ᱤᱫᱤ ᱢᱮᱭᱟ ᱥᱮ ᱟᱢ? ᱤᱧᱤᱡ ᱵᱟᱹᱦᱩ ᱜᱮᱢ ᱦᱩᱭᱩᱜᱼᱟ᱾ ᱦᱳᱭ, ᱦᱳᱭ᱾ ᱟᱫᱚ ᱩᱱ ᱡᱚᱠᱷᱟ ᱥᱟᱶ ᱥᱟᱶ ᱦᱟᱸᱜ ᱩᱢᱩᱜ ᱵᱟᱞᱟᱝ ᱦᱤᱡᱩᱜ ᱛᱮ? ᱟᱫᱚ ᱩᱱ ᱡᱚᱠᱷᱟ ᱞᱟᱝ ᱦᱤᱡᱩᱜᱼᱟ, ᱱᱤᱛᱚᱜ ᱫᱚ ᱞᱟᱡᱟᱣ ᱜᱤᱧ ᱵᱩᱡᱷᱟᱹᱣᱟ᱾ ᱟᱫᱚ ᱪᱟᱞᱟᱜ ᱢᱮ ᱫᱩ᱾ ᱱᱤᱛᱚᱜ ᱰᱟᱺᱜᱩᱣᱟᱹ ᱜᱮ ᱫᱚ ᱵᱟ? ᱟᱫᱚ ᱵᱟᱝᱟ᱾ ᱟᱹᱰᱤ ᱡᱳᱨᱮᱢ ᱞᱟᱡᱟᱜ ᱠᱟᱱᱟ᱾ ᱞᱟᱡᱟᱜ ᱵᱟᱹᱧ ᱱᱟᱦᱟᱜ, ᱫᱩ ᱪᱟᱞᱟᱜ ᱢᱮ᱾ ᱨᱚᱯᱚᱲ ᱧᱚᱜ ᱠᱚᱜᱼᱟ ᱞᱟᱝ ᱦᱩᱱᱟᱹᱝ᱾ ᱦᱳᱭ ᱢᱟ, ᱪᱮᱫ ᱞᱟᱹᱭ ᱢᱮ ᱞᱚᱜᱚᱱ, ᱟᱨ ᱞᱚᱜᱚᱱ ᱩᱴᱷᱟᱹᱜ ᱢᱮ᱾ ᱩᱢᱩᱜ ᱢᱮ, ᱩᱢ ᱛᱩᱞᱩᱡ ᱜᱮᱞᱟᱝ ᱨᱚᱯᱚᱲᱟ᱾ ᱠᱟᱛᱷᱟ ᱫᱚ ᱤᱧ ᱫᱚ ᱱᱚᱝᱠᱟ ᱫᱚ ᱵᱟᱹᱧ ᱩᱢ ᱫᱟᱲᱮᱭᱟᱜᱼᱟ, ᱤᱧ ᱫᱚ ᱞᱟᱡᱟᱣ ᱜᱤᱧ ᱵᱩᱡᱷᱟᱹᱣᱮᱫᱼᱟ᱾ ᱟᱫᱚ ᱟᱢ ᱪᱟᱞᱟᱜ ᱢᱮ ᱵᱚᱨᱚᱢ ᱫᱚ᱾ ᱟᱨ ᱵᱟᱠᱷᱟᱱ ᱫᱚ ᱜᱟᱱᱚᱜ ᱜᱮᱭᱟ, ᱤᱧ ᱩᱢ ᱦᱩᱭ ᱦᱚᱪᱚᱧ ᱢᱮ, ᱟᱢ ᱦᱟᱱᱛᱮ ᱨᱮ ᱚᱱᱟ ᱫᱟᱱᱟᱝ ᱥᱮᱫ ᱨᱮ ᱛᱟᱦᱮᱸ ᱦᱟᱛᱟᱲᱚᱜ ᱢᱮ᱾ ᱤᱧ ᱩᱢ ᱦᱩᱭ ᱠᱟᱛᱮ ᱨᱟᱠᱟᱵ ᱞᱮᱱᱠᱷᱟᱱ ᱟᱫᱚ ᱨᱚᱯᱚᱲ ᱨᱚᱯᱚᱲ ᱛᱮᱞᱟᱝ ᱪᱟᱞᱟᱜᱼᱟ᱾ ᱛᱟᱭᱱᱚᱢ ᱛᱮ? ᱦᱳᱭ᱾ ᱛᱟᱭᱱᱚᱢ ᱛᱮ ᱫᱚ ᱵᱟᱝ᱾ ᱦᱳᱭ, ᱦᱟᱯᱮ ᱞᱚᱜᱚᱱ ᱞᱚᱜᱚᱱᱤᱧ ᱠᱩᱞᱤ ᱜᱚᱫᱮᱫ ᱢᱮᱭᱟ, ᱦᱳᱭ᱾ ᱢᱟ ᱞᱟᱹᱭ ᱢᱮ᱾ ᱛᱮᱦᱮᱧ ᱪᱮᱫ ᱠᱚᱢ ᱪᱤᱠᱟᱹᱭ ᱛᱮ? ᱛᱮᱦᱮᱧ ᱫᱚ ᱪᱮᱫ ᱦᱚᱸ ᱱᱟᱜ ᱵᱟᱹᱧ ᱪᱤᱠᱟᱹᱭᱟ᱾ ᱪᱮᱫ ᱦᱚᱸ ᱵᱟᱢ ᱪᱤᱠᱟᱹᱭᱟ? ᱵᱟᱝᱟ, ᱪᱮᱫ ᱦᱚᱸ ᱵᱟᱹᱧ ᱪᱤᱠᱟᱹᱭᱟ᱾ ᱫᱷᱤᱱᱟᱹᱝ ᱠᱚᱥᱮᱫ ᱧᱟᱯᱟᱢ ᱧᱚᱜᱚᱜ ᱢᱮᱥᱮ ᱮᱠᱞᱟ ᱨᱮ᱾ ᱜᱟᱱᱚᱜ ᱜᱮᱭᱟ ᱛᱚᱵᱮ᱾ ᱮᱠᱞᱟ ᱨᱮ, ᱦᱮᱸ? ᱦᱳᱭ᱾ ᱮᱠᱞᱟ ᱨᱮ ᱦᱟᱱᱟ ᱤᱭᱟᱹ, ᱦᱟᱱᱟ ᱡᱚ ᱟᱞᱮᱭᱟᱜ ᱵᱟᱹᱭᱦᱟᱹᱲᱮᱢ ᱧᱮᱞ ᱠᱟᱜᱼᱟ? ᱦᱳᱭ, ᱧᱮᱞ ᱠᱟᱜ᱾ ᱚᱱᱟ ᱵᱟᱹᱭᱦᱟᱹᱲ ᱦᱟᱱᱟ ᱯᱟᱥᱴᱟ ᱨᱮ ᱢᱤᱫᱴᱮᱱ ᱞᱟᱴᱟ ᱦᱮᱱᱟᱜᱼᱟ᱾ ᱦᱳᱭ, ᱦᱳᱭ, ᱧᱮᱞ ᱠᱟᱜ᱾ ᱚᱱᱟ ᱞᱟᱴᱟ ᱦᱟᱱᱟ ᱯᱟᱥᱴᱟ ᱨᱮ ᱢᱤᱫᱴᱟᱝ ᱠᱷᱩᱵ ᱢᱟᱨᱟᱝ ᱛᱟᱞᱮ ᱫᱟᱨᱮ ᱦᱮᱱᱟᱜᱼᱟ᱾ ᱦᱳᱭ᱾ ᱚᱱᱠᱟᱛᱮ ᱜᱚᱴᱟ ᱮᱥᱮᱫ ᱜᱮᱭᱟ᱾ ᱮᱥᱮᱫ ᱜᱮᱭᱟ᱾ ᱚᱱᱟ ᱛᱟᱞᱮ ᱫᱟᱨᱮ ᱵᱩᱴᱟᱹ ᱦᱤᱡᱩᱜ ᱢᱮ᱾ ᱦᱳᱭ ᱛᱚᱵᱮ᱾ ᱪᱤᱞᱤ ᱦᱚᱸ ᱵᱟᱠᱚ ᱛᱟᱦᱮᱱᱟ᱾ ᱡᱩᱫᱤ ᱠᱚ ᱛᱟᱦᱮᱱ ᱠᱷᱟᱱ᱾ ᱵᱟᱠᱚ ᱛᱟᱦᱮᱱᱟ ᱩᱱ ᱡᱚᱠᱷᱟᱡ ᱤᱧ᱾ ᱪᱤᱞᱤ ᱦᱚᱸ ᱵᱟᱠᱚ ᱛᱟᱦᱮᱱᱟ? ᱚᱸᱰᱮ ᱫᱚ ᱪᱤᱞᱤ ᱦᱚᱸ ᱵᱟᱠᱚ ᱛᱟᱦᱮᱱᱟ, ᱱᱤᱪᱚᱞ ᱜᱮᱭᱟ ᱚᱱᱟ ᱡᱟᱭᱜᱟ ᱫᱚ᱾ ᱚᱸᱰᱮ ᱠᱷᱟᱱ ᱫᱚ ᱵᱷᱟᱹᱜᱤ ᱴᱷᱤᱠ ᱞᱟᱝ ᱫᱩᱞᱟᱹᱲ ᱫᱟᱲᱮᱭᱟᱜᱼᱟ᱾ ᱦᱳᱭ᱾ ᱦᱳᱭ᱾ ᱱᱤᱦᱟᱹᱛᱤ, ᱦᱮᱸ? ᱦᱚᱸ, ᱱᱤᱦᱟᱹᱛᱤ᱾ ᱥᱟᱹᱨᱤᱢ ᱥᱮᱱᱚᱜᱼᱟ? ᱦᱳᱭ, ᱥᱟᱹᱨᱤ ᱜᱤᱧ ᱪᱟᱞᱟᱜᱼᱟ᱾ ᱫᱩ ᱥᱮ ᱟᱢ ᱞᱚᱜᱚᱱ ᱱᱤᱛᱚᱜ ᱪᱟᱞᱟᱜ ᱢᱮ᱾ No, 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 ᱦᱟᱹᱛᱤᱭᱟ, ᱱᱚᱣᱟ ᱜᱷᱟᱴ ᱨᱮ ᱪᱮᱫ ᱮᱢ ᱪᱤᱠᱟᱹᱭᱮᱫ ᱛᱟᱦᱮᱸ ᱞᱟᱹᱭ ᱢᱮᱥᱮ? ᱮ ᱵᱟ, ᱟᱢ ᱫᱚ ᱚᱠᱟᱛᱮᱢ ᱦᱮᱡ ᱮᱱᱟ ᱢᱟᱥᱮ ᱜᱟᱰᱟ ᱥᱮᱱ ᱫᱚ? ᱮ ᱵᱟᱢ ᱧᱮᱞᱤᱧ ᱠᱟᱱᱟ ᱚᱠᱟ ᱚᱵᱚᱥᱛᱟ ᱨᱮ ᱢᱤᱱᱟᱹᱧᱟ? ᱟᱨᱦᱚᱸᱢ ᱠᱩᱞᱤᱭᱤᱧ ᱠᱟᱱᱟ ᱚᱠᱟᱛᱮᱢ ᱦᱮᱡ ᱞᱮᱱᱟ? ᱚ ᱦᱚᱸ᱾ ᱟᱢ ᱫᱚ ᱱᱚᱰᱮ ᱪᱮᱫ ᱠᱷᱟᱹᱛᱤᱨᱮᱢ ᱦᱮᱡ ᱞᱮᱱᱟ ᱞᱟᱹᱭ ᱢᱮᱥᱮ? ᱤᱧ ᱫᱚ ᱱᱚᱛᱮ ᱫᱟᱬᱟ ᱵᱟᱲᱟᱧ ᱦᱮᱡ ᱞᱮᱱᱟ, ᱟᱢ ᱫᱚᱢ ᱤᱡ ᱠᱟᱜᱼᱟ ᱵᱟ? ᱤᱧ ᱤᱡ ᱠᱮᱫ ᱵᱟᱝ ᱤᱧ ᱫᱟᱜ ᱠᱮᱫ, ᱧᱮᱞ ᱛᱮᱜᱮ ᱵᱟᱢ ᱴᱷᱤᱠᱟᱹᱭᱟ? ᱚᱲᱟᱜ ᱨᱮ ᱫᱟᱜ ᱦᱮᱱᱟᱜ, ᱚᱸᱰᱮ ᱫᱚ ᱵᱟᱢ ᱟᱹᱨᱩᱵ ᱫᱟᱲᱮᱭᱟᱜ ᱠᱟᱱᱟ? ᱦᱮᱸᱫᱮᱭᱟ ᱚᱲᱟᱜ ᱨᱤᱧ ᱟᱹᱨᱩᱵᱟ᱾ ᱟᱢᱟᱜ ᱫᱚ ᱞᱟᱡᱟᱣ ᱥᱚᱨᱚᱢ ᱠᱚᱫᱚ ᱢᱮᱱᱟᱜᱼᱟ ᱥᱮ ᱵᱟᱝᱟ? ᱞᱟᱡᱟᱣ ᱥᱚᱨᱚᱢ ᱵᱟᱹᱪᱩᱜ ᱠᱷᱟᱹᱛᱤᱨ ᱜᱮ ᱛᱚ ᱩᱱᱤ ᱠᱩᱲᱤ ᱜᱤᱫᱽᱨᱟᱹ ᱴᱷᱮᱱ ᱢᱟ ᱩᱢᱩᱢ ᱫᱟᱹᱲ ᱪᱟᱞᱟᱣ ᱠᱟᱱᱟ ᱵᱟᱝ? ᱠᱩᱲᱤ ᱚᱸᱰᱮ ᱦᱮᱱᱟᱭᱟ, ᱟᱢ ᱚᱸᱰᱮ ᱤᱡ ᱟᱹᱨᱩᱵ ᱮᱢ ᱦᱤᱡᱩᱜ ᱠᱟᱱ ᱫᱚ᱾ ᱚ ᱦᱚᱸ᱾ ᱟᱢ ᱥᱚᱲᱟ ᱠᱚᱫᱚ ᱤᱱᱠᱟᱹᱱᱟᱜ ᱠᱟᱛᱷᱟ ᱠᱚᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱤᱭᱟ, ᱱᱚᱣᱟ ᱜᱷᱟᱴ ᱫᱚ ᱵᱟᱝ, ᱤᱧ ᱫᱚ ᱦᱟᱱᱟ ᱜᱷᱟᱴ ᱨᱤᱧ ᱟᱹᱨᱩᱵᱚᱜ ᱞᱟᱹᱜᱤᱫ᱾ ᱦᱟᱱᱟ ᱜᱷᱟᱴ ᱨᱮ? ᱤᱭᱟ, ᱤᱧ ᱫᱚ ᱚᱸᱰᱮ ᱠᱷᱚᱱ ᱫᱚ ᱵᱟᱹᱧ ᱧᱮᱞ ᱧᱟᱢ ᱟᱠᱟᱫᱟ ᱠᱩᱲᱤ ᱥᱮ ᱠᱚᱲᱟ ᱢᱮᱱᱛᱮ᱾ ᱤᱧ ᱫᱚ ᱥᱚᱡᱷᱮ ᱦᱟᱱᱟ ᱜᱷᱟᱴ ᱨᱤᱧ ᱟᱹᱨᱩᱵᱟ, ᱱᱚᱝᱠᱟ ᱛᱤᱧ ᱯᱟᱨᱚᱢᱚᱜ ᱠᱟᱱᱟ᱾ ᱚ ᱦᱚᱸ᱾ ᱟᱢ ᱥᱚᱲᱟ ᱫᱮᱭᱟ ᱱᱚᱰᱮ ᱠᱩᱲᱤ ᱜᱮ ᱦᱚᱯᱚᱱ ᱴᱷᱮᱱ ᱫᱚ ᱪᱮᱫ ᱮᱢ ᱥᱟᱞᱟᱭᱮᱫ ᱛᱟᱦᱮᱱᱟ? ᱮ ᱵᱟ, ᱚᱱᱠᱟ ᱠᱷᱟᱨᱟᱯ ᱟᱞᱚᱢ ᱢᱚᱱᱮᱭᱤᱧᱟ, ᱤᱧ ᱫᱚ ᱩᱢᱩᱜ ᱜᱤᱧ ᱦᱮᱡ ᱞᱮᱱᱟ᱾ ᱭᱟ, ᱩᱢᱩᱜ ᱡᱩᱫᱤᱢ ᱦᱮᱡ ᱞᱮᱱᱟ, ᱟᱢ ᱫᱚ ᱦᱟᱱᱟ ᱜᱷᱟᱴ ᱨᱮ ᱛᱟᱦᱮᱱ ᱠᱟᱛᱷᱟ ᱥᱮ ᱵᱟᱝᱟ? ᱱᱩᱭ ᱠᱩᱲᱤ ᱦᱚᱯᱚᱱ ᱴᱷᱮᱱ ᱫᱚ ᱪᱮᱠᱟᱢ ᱦᱩᱞᱩᱠ ᱵᱩᱞᱩᱠᱚᱜ ᱠᱟᱱ ᱛᱟᱦᱮᱱ ᱢᱟᱥᱮ? ᱦᱮᱸ? ᱟᱢ ᱦᱟᱱᱟ ᱱᱟᱣᱟᱢ ᱵᱷᱟᱹᱵᱤᱧ ᱠᱟᱱᱟ, ᱤᱧ ᱫᱚ ᱩᱢᱩᱜ ᱜᱤᱧ ᱦᱮᱡ ᱞᱮᱱᱟ᱾ ᱦᱮᱸ ᱥᱟᱞᱟ, ᱵᱷᱟᱹᱵᱤ ᱠᱟᱛᱷᱟ ᱨᱮᱭᱟᱜ ᱵᱟᱝᱟ᱾ ᱮᱠᱫᱚᱢ ᱰᱟᱺᱜᱩᱣᱟᱹ ᱠᱩᱲᱤ ᱢᱤᱫᱴᱟᱝ ᱱᱚᱰᱮ ᱛᱩᱯᱩᱱ ᱠᱟᱱᱟ, ᱟᱨ ᱟᱢ ᱥᱚᱲᱟ ᱫᱚᱭᱟ ᱱᱟᱰᱮ ᱰᱟᱺᱜᱩᱣᱟᱹ ᱠᱚᱲᱟ ᱠᱟᱛᱮ ᱪᱮᱫ ᱭᱟᱢ ᱤᱨᱛᱩᱱ ᱵᱤᱨᱛᱩᱱ ᱵᱟᱲᱟᱭ ᱠᱟᱱᱟ, ᱞᱟᱹᱭ ᱢᱮᱥᱮ? ᱟᱫᱚ ᱜᱷᱟᱴ ᱦᱮᱱᱟᱜᱼᱟ, ᱩᱢᱩᱜ ᱫᱚ ᱵᱟᱹᱧ ᱦᱤᱡᱩᱜᱼᱟ᱾ ᱤᱧ ᱢᱟᱲᱟᱝ ᱤᱧ ᱦᱮᱡ ᱞᱮᱱᱟ, ᱟᱡ ᱫᱚ ᱛᱟᱭᱚᱢ ᱛᱮ ᱦᱮᱡ ᱟᱠᱟᱱᱟ᱾ ᱭᱟ, ᱢᱟᱲᱟᱝ ᱦᱮᱡ ᱮᱱ, ᱛᱟᱭᱚᱢ ᱦᱮᱡ ᱮᱱ, ᱢᱟᱲᱟᱝ ᱡᱩᱫᱤᱢ ᱦᱮᱡ ᱠᱚᱜᱼᱟ, ᱱᱤᱛᱚᱜ ᱛᱮᱢᱟᱢ ᱩᱢ ᱯᱷᱟᱨᱪᱟ ᱩᱛᱟᱹᱨ ᱠᱚᱜᱼᱟ᱾ ᱩᱱᱤ ᱡᱟ ᱠᱩᱲᱤ ᱜᱤᱫᱽᱨᱟᱹ ᱠᱟᱱᱟ, ᱩᱱᱤ ᱩᱢᱩᱜ ᱠᱟᱱᱟᱭ, ᱟᱢ ᱫᱚ ᱪᱮᱫ ᱚᱸᱰᱮ ᱫᱚᱢ ᱰᱮᱵᱟᱨ ᱟᱠᱟᱱᱟ, ᱞᱟᱹᱭ ᱢᱮᱥᱮ? ᱦᱮᱸ? ᱦᱮᱸ? ᱟᱢ ᱫᱚ ᱠᱷᱚᱵᱚᱨᱫᱟᱨᱤᱧ ᱢᱮᱛᱟᱢ ᱠᱟᱱᱟ, ᱠᱷᱚᱵᱚᱨᱫᱟᱨᱤᱧ ᱢᱮᱛᱟᱢ ᱠᱟᱱᱟ, ᱟᱹᱛᱩ ᱠᱩᱲᱤ ᱠᱟᱱᱟᱭ ᱵᱮᱴᱟ, ᱟᱹᱛᱩ ᱠᱩᱲᱤ ᱠᱟᱱᱟᱭ, ᱠᱷᱚᱵᱚᱨᱫᱟᱨᱤᱧ ᱢᱮᱛᱟᱢ ᱠᱟᱱᱟ, ᱦᱟᱱᱟ ᱱᱟᱣᱟ ᱵᱷᱩᱞ ᱵᱷᱟᱞ ᱟᱞᱚᱢ ᱠᱟᱹᱢᱤᱭᱟ, ᱵᱩᱡᱷᱟᱹᱣ ᱠᱮᱜᱼᱟᱢ? ᱟᱢ ᱵᱩᱡᱷᱟᱹᱣ ᱠᱮᱜᱼᱟ ᱥᱮ ᱵᱟᱝᱟ? ᱦᱮᱸᱧ ᱵᱩᱡᱷᱟᱹᱣ ᱠᱮᱜᱼᱟ᱾ ᱪᱟᱞᱟᱜ ᱢᱮ ᱫᱩ᱾ ᱥᱟᱞᱟ, ᱤᱧ ᱡᱮᱛᱮ ᱛᱮ ᱦᱟᱸᱰᱮ ᱨᱮ ᱨᱚ ᱠᱚᱠᱚ ᱰᱷᱮᱲᱮ ᱰᱷᱮᱲᱮᱧ ᱠᱟᱱ ᱜᱮᱭᱟ᱾ ᱱᱚᱰᱮ ᱱᱩᱭ ᱢᱤᱫᱴᱮᱱ ᱛᱟᱢᱥᱟᱭ ᱪᱟᱹᱞᱩ ᱟᱠᱟᱫ᱾ ᱟᱨ ᱱᱩᱭ ᱠᱩᱲᱤ ᱜᱤᱫᱽᱨᱟᱹ ᱦᱚᱸ ᱤᱧᱟᱹᱜ ᱤᱡ ᱵᱮᱲᱟ ᱨᱮᱜᱮ ᱦᱟᱸᱰᱮ ᱛᱩᱯᱩᱱ ᱥᱟᱱᱟᱭᱮ ᱠᱟᱱᱟ᱾ ᱦᱟᱯᱮ, ᱤᱧ ᱦᱟᱱᱟ ᱜᱷᱟᱴ ᱥᱮᱱᱤᱧ ᱯᱟᱨᱚᱢ ᱞᱮᱱ ᱜᱮ᱾ ᱮ ᱨᱤᱱᱟ, ᱮ ᱨᱤᱱᱟ, ᱮ ᱨᱤᱱᱟ, ᱫᱟᱹᱲ ᱠᱟᱛᱮ ᱤᱧ ᱦᱮᱡ ᱟᱠᱟᱱᱟ᱾ ᱠᱷᱟᱹᱞᱤ ᱡᱮ ᱠᱷᱚᱵᱚᱨᱮᱢ ᱮᱢᱟᱫᱤᱧᱟ, ᱩᱱᱤ ᱴᱮᱱᱴᱮ ᱪᱟᱞᱟᱣ ᱠᱟᱛᱮ ᱞᱟᱹᱭᱟᱹᱧ ᱠᱟᱱᱟᱭ, ᱨᱤᱱᱟᱭ ᱦᱚᱦᱚ ᱠᱟᱜᱼᱟᱭ, ᱞᱚᱜᱚᱱ ᱥᱮᱱᱚᱜ ᱢᱮ᱾ ᱪᱮᱫ ᱮᱢ ᱦᱚᱦᱚᱣᱟᱫᱤᱧᱟ ᱩᱱᱟᱹᱜ ᱟᱨᱡᱮᱱᱴ ᱢᱟᱥᱮ? ᱟᱹᱰᱤ ᱟᱨᱡᱮᱱᱴ ᱠᱟᱛᱷᱟ᱾ ᱟᱹᱰᱤ ᱟᱨᱡᱮᱱᱴ᱾ ᱚᱱᱮ ᱡᱮ ᱤᱱᱟᱹ ᱦᱤᱞᱳᱜ ᱵᱟᱞᱟᱝ ᱧᱟᱯᱟᱢ ᱞᱮᱱ ᱛᱟᱦᱮᱸ ᱚᱱᱟ ᱩᱢᱩᱜ ᱜᱷᱟᱴ ᱨᱮ᱾ ᱦᱚᱸ, ᱢᱟᱦᱟᱫᱮᱨ ᱦᱤᱞᱳᱜ᱾ ᱦᱳᱭ, ᱢᱟᱦᱟᱫᱮᱨ ᱦᱤᱞᱳᱜ᱾ ᱦᱚᱸ᱾ ᱟᱢ ᱵᱟᱵᱟ ᱢᱟ ᱧᱮᱞ ᱟᱠᱟᱫ ᱞᱟᱝᱟ᱾ ᱦᱮᱡ ᱠᱟᱛᱮ ᱟᱞᱮ ᱚᱲᱟᱜ ᱨᱮ ᱞᱟᱹᱭ ᱦᱚᱴᱚ ᱟᱠᱟᱫᱼᱟᱭ᱾ ᱤᱧ ᱵᱟᱵᱟᱭ ᱞᱟᱹᱭ ᱦᱚᱴᱚ ᱟᱠᱟᱫᱮᱭᱟ᱾ ᱟᱨ ᱤᱧ ᱵᱟᱵᱟ ᱟᱨ ᱟᱢ ᱵᱟᱵᱟ ᱫᱚᱢᱮ ᱠᱤᱱ ᱱᱮᱭᱟᱣ ᱠᱟᱱᱟ, ᱵᱟᱲᱟᱭᱟᱢ ᱥᱮ? ᱱᱮᱭᱟᱣ ᱮᱱᱟ ᱠᱤᱱ? ᱫᱚᱢᱮ ᱠᱤᱱ ᱱᱮᱭᱟᱣ ᱮᱱᱟ᱾ ᱢᱮᱛᱟ ᱦᱟᱫᱮᱭᱟᱭ, ᱟᱯᱮ ᱵᱤᱴᱤ ᱵᱮᱥ ᱴᱷᱤᱠ ᱥᱟᱢᱵᱲᱟᱣ ᱢᱮ᱾ ᱚᱱᱠᱟᱭ ᱢᱮᱛᱟ ᱫᱮᱭᱟ᱾ ᱛᱚᱵᱮ ᱢᱟ ᱤᱱᱟᱹ ᱥᱩᱨ ᱨᱮᱱ ᱦᱚᱲ ᱠᱚᱢᱟ ᱠᱚ ᱟᱸᱡᱚᱢ ᱠᱟᱜᱼᱟ᱾ ᱡᱚᱛᱚ ᱠᱚ ᱟᱸᱡᱚᱢ ᱟᱠᱟᱫ, ᱵᱟᱲᱟᱭᱟᱠᱚ᱾ ᱵᱟᱲᱟᱭ ᱠᱮᱜᱼᱟ ᱠᱚ ᱯᱟᱥᱮ? ᱡᱚᱛᱚ ᱠᱚ ᱵᱟᱲᱟᱭᱟ, ᱦᱳᱭ᱾ ᱪᱮᱫ ᱪᱤᱠᱟᱹ ᱦᱩᱭᱩᱜᱼᱟ? ᱪᱤᱠᱟᱹ ᱫᱚ ᱪᱮᱫ ᱟᱨ, ᱱᱤᱛᱚᱜ ᱤᱫᱤᱧ ᱢᱮ ᱪᱚᱞᱚ ᱟᱯᱮ ᱚᱲᱟᱜ ᱜᱮ᱾ ᱤᱫᱤ ᱩᱛᱟᱹᱨ ᱢᱮᱭᱟ? ᱤᱫᱤ ᱢᱟᱧ ᱤᱫᱤ ᱢᱮᱭᱟ, ᱟᱨᱦᱚᱸ ᱤᱧ ᱵᱟᱵᱟᱭ ᱞᱟᱹᱭᱮᱫ ᱛᱟᱦᱮᱸᱫ, ᱟᱵᱚ ᱢᱟ ᱪᱮᱛᱟ ᱢᱟᱨᱮ ᱯᱮᱲᱟ ᱠᱟᱱᱟ ᱵᱚᱱ, ᱟᱢ ᱢᱟ ᱪᱮᱛᱮᱧ ᱦᱟᱛᱚᱢ ᱟᱢᱟ᱾ ᱟᱨ ᱦᱟᱛᱚᱢ ᱪᱟᱛᱚᱢ ᱠᱚ ᱵᱚᱱᱫ ᱢᱮ, ᱤᱧ ᱫᱚ ᱞᱚᱜᱚᱱ ᱤᱫᱤᱧ ᱢᱮ᱾ ᱵᱟᱠᱷᱟᱱ ᱤᱧ ᱜᱩᱡᱩᱜᱼᱟ ᱤᱧ ᱫᱚ᱾ ᱵᱟᱹᱧ ᱤᱫᱤ ᱢᱮᱠᱷᱟᱱᱮᱢ ᱜᱩᱡᱩᱜᱼᱟ? ᱤᱫᱤ ᱛᱮᱜᱮ ᱦᱩᱭᱩᱜᱼᱟ ᱵᱟᱥᱮ᱾ ᱫᱩᱞᱟᱹᱲ ᱠᱟᱜ ᱟᱹᱧ ᱡᱚᱠᱷᱚᱱ, ᱠᱟᱛᱷᱟ ᱟᱠᱟᱱᱟᱹᱧ, ᱨᱚᱯᱚᱲ ᱟᱠᱟᱱᱟᱹᱧ, ᱵᱟᱯᱞᱟ ᱟᱞᱟᱝ ᱞᱟᱹᱭ ᱟᱠᱟᱱᱟ ᱢᱟᱲᱟᱝ ᱠᱷᱚᱡ, ᱤᱫᱤ ᱩᱛᱟᱹᱨ ᱢᱮ᱾ ᱛᱮᱦᱮᱧ ᱜᱮᱞᱟᱝ ᱥᱮᱱ ᱩᱛᱟᱹᱨᱚᱜᱼᱟ᱾ ᱛᱮᱦᱮᱧ ᱜᱮᱞᱟᱝ ᱥᱮᱱᱚᱜᱼᱟ, ᱚᱠᱟ ᱞᱮᱠᱟ ᱠᱚ ᱮᱜᱮᱨᱤᱧ ᱠᱟᱱᱟ ᱚᱲᱟᱜ ᱨᱮ᱾ ᱪᱚᱞᱚ ᱛᱚᱵᱮ, ᱪᱚᱞᱚ᱾ ᱥᱮᱸᱜᱮᱞ ᱥᱮᱫᱟᱭ ᱠᱟᱛᱷᱟ ᱱᱮ ᱫᱚᱨᱮ ᱱᱟᱦᱟᱜ ᱞᱮᱠᱟ ᱜᱚᱭ᱾ ᱵᱟᱹᱦᱩ ᱠᱩᱲᱤ ᱠᱚ ᱵᱟᱭᱟᱨᱚᱜ ᱠᱟᱱ, ᱪᱷᱟᱹᱰᱩᱭ ᱠᱩᱲᱤ ᱠᱚ ᱪᱷᱩᱰᱟᱹᱨ ᱟᱠᱟᱱ᱾ ᱵᱟᱪᱷᱟ ᱰᱟᱺᱜᱩᱣᱟᱹ ᱠᱩᱲᱤ ᱫᱚ ᱪᱮᱫ ᱠᱚ ᱪᱤᱠᱟᱭ? ᱦᱟᱯᱮ, ᱱᱚᱣᱟ ᱥᱮᱨᱮᱧ ᱫᱚ ᱵᱟᱝ, ᱵᱚᱫᱚᱞ ᱧᱚᱜ ᱞᱮᱜᱮᱧ᱾ ᱵᱚᱫᱚᱞᱤᱧ, ᱱᱤᱛ ᱤᱧ ᱵᱚᱫᱚᱞᱟ, ᱱᱤᱛ ᱜᱤᱧ ᱵᱚᱫᱚᱞᱟ, ᱱᱚᱰᱮ ᱜᱤᱧ ᱵᱚᱫᱚᱞᱟ᱾ ᱦᱟᱛᱚᱢ ᱪᱟᱛᱚᱢ ᱚᱨᱤᱡ ᱪᱟᱛᱚᱢ ᱠᱩᱢᱟᱹᱝ ᱰᱩᱢᱟᱹᱝ ᱰᱩᱭ ᱪᱟᱭᱞᱚᱢ ᱚᱜᱚᱭ᱾ ᱥᱮᱛᱟ ᱪᱟᱭᱞᱚᱢ ᱥᱚᱡᱮ ᱨᱮᱦᱚᱸ ᱰᱩᱡ ᱮ ᱜᱚ, ᱪᱮᱫ ᱵᱷᱚᱞᱮᱢ ᱠᱚᱞ ᱟᱹᱜᱩᱭᱮᱫ ᱫᱚ? ᱮ, ᱦᱟᱱᱛᱮ, ᱮ, ᱦᱟᱱᱛᱮ ᱠᱚᱭᱚᱜ ᱢᱮ, ᱚᱱᱛᱮ ᱨᱮᱜᱮ ᱛᱚ ᱤᱧᱟᱹᱜ ᱵᱷᱚᱞᱤᱭᱟᱢ ᱢᱟᱠᱚ ᱠᱚᱢᱮᱜᱼᱟ᱾ ᱦᱮᱸᱫᱟᱭᱟ, ᱦᱮᱸᱫᱟᱭᱟ, ᱟᱵᱤᱱ ᱰᱟᱺᱜᱩᱣᱟᱹ ᱠᱚᱲᱟ, ᱰᱟᱺᱜᱩᱣᱟᱹ ᱠᱩᱲᱤ ᱠᱟᱱᱟ ᱵᱤᱱ᱾ ᱮᱛᱚ ᱥᱟᱹᱜᱟᱹᱭ ᱛᱟᱵᱚᱱ᱾ ᱭᱟ, ᱟᱵᱤᱱ ᱫᱚ ᱪᱮᱫ ᱭᱟ ᱡᱚᱯᱚᱨ ᱡᱚᱞᱮ ᱢᱟᱥᱮ ᱦᱟᱱᱮ ᱥᱟᱯᱟᱵ ᱠᱟᱛᱮ ᱠᱩᱞᱤ ᱠᱤᱱ ᱢᱮ᱾ ᱪᱮᱫ ᱮᱢ ᱪᱤᱠᱟᱹᱭᱮᱫᱼᱟ ᱱᱚᱣᱟ ᱫᱚ, ᱦᱮᱸ? ᱮᱭᱟ, ᱟᱢ ᱠᱟᱛᱷᱟ ᱵᱟᱢ ᱵᱩᱡᱷᱟᱹᱣᱮᱫᱼᱟ᱾ ᱤᱧ ᱫᱚ, ᱱᱩᱭ ᱟᱵᱚ ᱚᱲᱟᱜ ᱥᱮᱱᱮ ᱦᱮᱡ ᱟᱠᱟᱱᱟᱭ᱾ ᱟᱵᱚ ᱚᱲᱟᱜ ᱥᱮᱱ? ᱮ ᱜᱚ, ᱫᱟᱬᱟᱱᱮ ᱦᱮᱡ ᱟᱠᱟᱱᱟ᱾ ᱮ, ᱫᱟᱬᱟᱱᱮ ᱦᱮᱡ ᱟᱠᱟᱱᱟ, ᱵᱮᱥ ᱟᱠᱟᱱᱟ᱾ ᱪᱮᱫᱟᱜ ᱛᱤ ᱵᱤᱱ ᱥᱟᱯᱟᱵ ᱜᱚᱫᱚᱜ ᱠᱟᱱᱟ? ᱵᱟᱝᱟ, ᱵᱟᱝᱟ, ᱫᱟᱬᱟᱱ ᱫᱚ ᱵᱟᱝᱟ᱾ ᱟᱫᱚ ᱛᱚ᱾ ᱵᱩᱡᱷᱟᱹᱣ ᱠᱮᱜ ᱟᱢ ᱵᱟ? ᱟᱫᱚ ᱛᱚ᱾ ᱱᱩᱭ ᱫᱚ ᱛᱮᱦᱮᱧ ᱠᱷᱚᱱ ᱱᱚᱰᱮ ᱜᱮ ᱵᱟᱥᱟ ᱩᱛᱟᱹᱨᱚᱜᱼᱟᱭ᱾ ᱵᱟᱥᱟᱜᱼᱟᱭ? ᱦᱳᱭ᱾ ᱠᱩᱰᱟᱹᱢ ᱥᱮᱫ ᱨᱮ ᱛᱟᱠᱚ ᱚᱲᱟᱜ ᱫᱚ, ᱪᱤᱠᱟᱹᱛᱮ ᱵᱟᱥᱟᱜᱼᱟ ᱱᱚᱰᱮ ᱫᱚ? ᱱᱩᱭ ᱫᱚ ᱟᱹᱭᱩᱵ ᱠᱷᱟᱱ ᱜᱮ ᱪᱟᱞᱟᱜᱼᱟ, ᱟᱠᱚ ᱚᱲᱟᱜ ᱨᱮ ᱵᱟᱥᱟᱜᱼᱟ, ᱟᱵᱚ ᱚᱲᱟᱜ ᱨᱮ ᱫᱚ ᱵᱟᱭ ᱵᱟᱥᱟᱜᱼᱟ᱾ ᱵᱤᱴᱤ, ᱫᱟᱬᱟ ᱵᱟᱲᱟᱢ ᱦᱮᱡ ᱟᱠᱟᱱᱟ ᱵᱟ? ᱮ ᱵᱟ, ᱵᱟᱹᱵᱤᱱ ᱵᱩᱡᱷᱟᱹᱣ ᱫᱟᱲᱮᱭᱟᱜ ᱠᱟᱱᱟ, ᱱᱩᱭ ᱫᱚᱧ ᱟᱺᱜᱤᱨ ᱟᱹᱜᱩ ᱠᱮᱫᱮᱭᱟ, ᱢᱮᱱᱫᱚ ᱵᱟᱹᱦᱩ ᱥᱟᱹᱨᱤ ᱠᱮᱫᱮᱭᱟᱹᱧ᱾ ᱪᱮᱫ ᱠᱟᱛᱷᱟᱧ ᱟᱸᱡᱚᱢᱮᱜᱼᱟ? ᱵᱟᱹᱵᱩ ᱮᱸᱜᱟᱛ, ᱪᱮᱫ ᱠᱟᱛᱷᱟᱧ ᱟᱸᱡᱚᱢᱮᱜᱼᱟ ᱤᱧ ᱫᱚ ᱢᱟᱥᱮ? ᱤᱧ ᱫᱚ ᱵᱟᱹᱧ ᱟᱸᱡᱚᱢᱮᱫ ᱛᱮ, ᱤᱧ ᱦᱚᱧ ᱟᱸᱡᱚᱢᱮᱫ ᱦᱮᱸᱭᱟ, ᱟᱢ ᱦᱚᱸᱢ ᱟᱸᱡᱚᱢᱮᱜᱼᱟ ᱵᱟᱝ? ᱱᱚᱜᱼᱚᱭ ᱵᱟ, ᱟᱸᱡᱚᱢ ᱵᱮᱱ, ᱱᱩᱭ ᱫᱚᱧ ᱵᱟᱹᱦᱩ ᱥᱟᱹᱨᱤ ᱠᱮᱫᱮᱭᱟ, ᱱᱤᱛᱚᱜ ᱫᱚ ᱚᱲᱟᱜ ᱥᱮᱱ ᱞᱤᱧ ᱪᱟᱞᱟᱜ ᱠᱟᱱᱟ᱾ ᱦᱟᱯᱮ᱾ ᱟᱹᱵᱤᱱ ᱵᱟᱫ ᱵᱟᱹᱠᱤ ᱠᱟᱹᱢᱤ ᱪᱷᱤᱸᱰᱟᱹᱣ ᱵᱤᱱ᱾ ᱮ ᱵᱟᱹᱵᱩ᱾ ᱦᱟᱯᱮ, ᱦᱟᱯᱮ, ᱦᱟᱯᱮ᱾ ᱱᱩᱭ ᱫᱚᱢ ᱦᱟᱛᱚᱢᱟᱭ ᱫᱚ᱾ ᱭᱟᱢ ᱦᱟᱛᱚᱢᱟᱭᱟ, ᱟᱹᱞᱤᱧ ᱫᱚ ᱫᱟᱫᱟ ᱦᱤᱞᱤ ᱟᱹᱞᱤᱧᱟ᱾ ᱟᱹᱛᱩ ᱥᱟᱹᱜᱟᱹᱭ ᱢᱟ ᱟᱹᱛᱩ ᱥᱟᱹᱜᱟᱹᱭ, ᱱᱩᱠᱩ ᱥᱟᱞᱟᱜ ᱫᱚ ᱥᱮᱫᱟᱭ ᱠᱷᱚᱱᱟᱜ ᱟᱵᱚ ᱯᱷᱩᱞ ᱯᱮᱲᱟ ᱥᱟᱹᱜᱟᱹᱭ ᱢᱮᱱᱟᱜᱼᱟ᱾ ᱦᱳᱭ ᱡᱮᱧ ᱵᱩᱡᱷᱟᱹᱣ ᱠᱮᱜᱼᱟ ᱦᱟᱛᱚᱢᱟᱹᱧ, ᱢᱮᱱᱠᱷᱟᱱ ᱟᱹᱞᱤᱧ ᱢᱟ ᱟᱹᱰᱤ ᱫᱤᱱ ᱠᱷᱚᱡ ᱞᱤᱧ ᱫᱩᱞᱟᱹᱲ ᱠᱟᱜ ᱵᱤᱱ᱾ ᱟᱵᱮᱱ ᱫᱩᱞᱟᱹᱲ ᱠᱮᱫ, ᱫᱩᱯᱞᱟᱹᱲ ᱠᱮᱫ᱾ ᱟᱢ ᱵᱮᱱ ᱵᱷᱟᱜᱽᱣᱟ ᱪᱮᱛᱟᱱ ᱨᱮᱜᱮ ᱵᱮᱱ ᱨᱟᱠᱟᱵ ᱦᱚᱪᱚᱭᱮᱫ ᱛᱤᱧᱟ᱾ ᱵᱟᱹᱵᱩ ᱮᱸᱜᱟᱛ, ᱵᱟᱹᱵᱩ ᱫᱚ ᱥᱚᱡᱷᱮ ᱥᱚᱡᱷᱮ ᱞᱟᱹᱭᱟᱭ ᱢᱮ, ᱱᱩᱭ ᱫᱚ ᱟᱠᱚ ᱚᱲᱟᱜ ᱛᱮ ᱚᱱᱛᱮ ᱴᱷᱮᱞᱟᱣ ᱤᱫᱤ ᱦᱚᱴᱚ ᱠᱟᱭ ᱢᱟ᱾ ᱟᱨ ᱵᱟᱝᱠᱷᱟᱱ ᱵᱟᱜᱟᱣ ᱠᱚ ᱡᱚᱴᱟ ᱱᱤᱛ ᱜᱮᱞᱟᱝ ᱞᱮᱵᱮᱫ ᱯᱚᱪᱚᱨ ᱩᱛᱟᱹᱨᱮᱭᱟᱹᱧ᱾ ᱥᱟᱹᱨᱤ ᱜᱮ ᱞᱟᱹᱭᱮᱜᱼᱟᱭ᱾ ᱮ ᱵᱟᱹᱵᱩ, ᱟᱨ ᱵᱤᱴᱤ᱾ ᱥᱟᱹᱨᱤ ᱜᱮ, ᱟᱹᱞᱤᱧ ᱫᱚ ᱚᱲᱟᱜ ᱞᱤᱧ ᱪᱟᱞᱟᱜ ᱠᱟᱱᱟ, ᱥᱟᱹᱨᱤ ᱜᱮ᱾ ᱭᱟ, ᱢᱟᱭᱟᱢ, ᱢᱟᱭᱟᱢ, ᱢᱟ, ᱵᱟᱹᱵᱩ ᱮᱸᱜᱟᱛ ᱥᱤᱫᱷᱟᱹ ᱠᱤᱱ ᱥᱚᱵᱚᱜ ᱥᱮᱴᱮᱨᱮᱱᱟ ᱯᱤᱸᱰᱟᱹ ᱥᱮᱱ ᱜᱮ᱾ ᱦᱮᱛᱮᱭᱟ ᱟᱹᱠᱤᱱ ᱛᱮᱜᱮ ᱡᱟᱸᱜᱟ ᱠᱚ ᱟᱹᱨᱩᱵ ᱠᱟᱛᱮ ᱥᱟᱹᱲᱤᱢ ᱪᱮᱛᱟᱱ ᱫᱟᱜ ᱠᱚᱠᱤᱱ ᱟᱨᱮᱡ ᱞᱟᱹᱜᱤᱫ ᱥᱮ ᱪᱮᱫ? ᱦᱳᱭ, ᱯᱟᱪᱮ ᱯᱩᱨᱟᱹ ᱥᱤᱫᱷᱟᱹ ᱜᱮᱠᱤᱱ ᱪᱷᱚᱱᱴᱚᱞ ᱥᱮᱴᱮᱨ ᱠᱟᱱ ᱫᱚ᱾ ᱦᱳᱭ, ᱚᱱᱟ ᱜᱮ ᱵᱟᱱᱟᱨ ᱢᱮᱫ ᱛᱮᱞᱟᱝ ᱧᱮᱞᱮᱜᱼᱟ, ᱵᱟᱱᱟᱨ ᱢᱟ ᱵᱟᱝᱟ, ᱯᱩᱱᱭᱟᱹ ᱯᱩᱱᱭᱟᱹ ᱢᱮᱫ ᱛᱮᱞᱟᱝ ᱧᱮᱞᱮᱜᱼᱟ᱾ ᱪᱮᱫ ᱮ ᱪᱤᱠᱟᱹ ᱠᱮᱜᱼᱟ ᱵᱟᱹᱵᱩ ᱫᱚ ᱢᱟᱥᱮ? ᱭᱟ, ᱦᱚᱞᱟᱱᱚᱜ ᱜᱮ ᱵᱮᱴᱟ ᱟᱭᱳ ᱟᱡ ᱵᱟᱵᱟ ᱥᱟᱞᱟᱜ ᱤᱧ ᱱᱮᱭᱟᱣ ᱦᱮᱡ ᱮᱱᱟ, ᱩᱱᱤ ᱠᱩᱲᱤ ᱟᱯᱟᱛ ᱛᱮᱫ ᱥᱟᱞᱟᱜ᱾ ᱭᱟ, ᱡᱷᱟᱹᱱᱴᱤ ᱦᱟᱱᱟ ᱯᱟᱥᱴᱟ ᱠᱷᱚᱱ ᱟᱨ ᱡᱷᱟᱹᱱᱴᱤ ᱱᱚᱣᱟ ᱯᱟᱥᱴᱟ ᱠᱷᱚᱱ, ᱠᱟᱹᱣ ᱠᱟᱹᱣ ᱦᱟᱹᱣ ᱦᱟᱹᱣ ᱞᱤᱧ ᱱᱮᱭᱟᱣ ᱮᱱᱟ᱾ ᱛᱮᱦᱮᱧ ᱠᱟᱱ ᱜᱮ ᱟᱹᱛᱩ ᱦᱚᱲ ᱪᱮᱫ ᱠᱚ ᱢᱮᱛᱟ ᱞᱟᱝᱟ, ᱥᱟᱶᱛᱟ ᱪᱮᱫ ᱮ ᱢᱮᱛᱟ ᱦᱟᱞᱟᱝᱟ, ᱢᱟᱥᱮ ᱪᱤᱱᱛᱟᱹᱭ ᱢᱮ᱾ ᱦᱳᱭ ᱛᱚ, ᱚᱱᱟ ᱜᱮ, ᱟᱨ ᱵᱚᱦᱚᱜ ᱛᱩᱞ ᱠᱟᱛᱮ ᱟᱹᱛᱩ ᱠᱚᱨᱮ ᱵᱟᱞᱟᱝ ᱛᱟᱲᱟᱢ ᱫᱟᱲᱮᱭᱟᱜᱼᱟ᱾ ᱭᱟ, ᱵᱚᱦᱚᱜ ᱜᱮᱥᱮ ᱵᱟᱞᱟᱝ ᱛᱩᱞ ᱫᱟᱲᱮᱭᱟᱜᱼᱟ, ᱵᱟᱝᱠᱷᱟᱱ ᱵᱚᱦᱚᱜ ᱫᱚᱞᱟᱝ ᱦᱮᱨᱢᱮᱫᱟ᱾ ᱢᱮᱱᱠᱷᱟᱱ ᱱᱤᱛᱚᱜ ᱪᱮᱫ ᱪᱤᱠᱟ ᱦᱩᱭᱩᱜᱼᱟ? ᱥᱟᱱᱟᱢ ᱫᱳᱥ ᱟᱢ ᱪᱮᱛᱟᱱ ᱨᱮᱜᱮ ᱮᱸᱜᱟᱢᱮᱢ᱾ ᱤᱧ ᱫᱚ ᱪᱮᱫ ᱤᱧ ᱪᱤᱠᱟ ᱠᱮᱜᱼᱟ? ᱵᱟᱝᱟ, ᱵᱟᱝᱟ, ᱪᱮᱫ ᱵᱟᱢ ᱪᱤᱠᱟ ᱟᱠᱟᱫ? ᱵᱟᱝᱟ, ᱵᱟᱝᱟ, ᱪᱮᱫ ᱵᱟᱢ ᱪᱤᱠᱟᱹ ᱟᱠᱟᱫ? ᱦᱤᱴᱤᱭᱟ ᱩᱱᱟᱹᱜ ᱫᱩᱞᱟᱹᱲ ᱛᱮᱢ ᱦᱟᱨᱟ ᱠᱮᱫᱮᱭᱟ ᱦᱚᱯᱚᱱ ᱛᱟᱢ᱾ ᱱᱤᱛᱚᱜ ᱛᱤᱱ ᱢᱟᱨᱟᱝ ᱠᱟᱹᱭ ᱦᱚᱵᱚᱨᱟᱫ ᱢᱮᱭᱟ, ᱴᱷᱤᱠᱟᱹ ᱠᱮᱜᱼᱟᱢ ᱛᱚ? ᱦᱳᱭ, ᱴᱷᱤᱠᱟᱹ ᱢᱟᱧ ᱴᱷᱤᱠᱟᱹ ᱠᱮᱜᱼᱟ ᱵᱟᱹᱵᱩ, ᱵᱟᱹᱦᱩᱭ ᱟᱹᱜᱩᱣᱟᱜ ᱞᱟᱝᱟ, ᱟᱫᱚ ᱪᱮᱫ ᱮᱢ ᱪᱤᱠᱟᱹᱭᱟ? ᱪᱮᱫ ᱟᱫᱚᱢ ᱪᱤᱠᱟᱹᱭᱟ? ᱱᱤᱛᱚᱜ ᱪᱮᱫ ᱪᱤᱠᱟᱹ ᱦᱩᱭᱩᱜᱼᱟ, ᱚᱱᱟ ᱜᱮ ᱪᱤᱱᱛᱟᱹ ᱦᱩᱭᱩᱜᱼᱟ, ᱵᱩᱡᱷᱟᱹᱣ ᱥᱮ? ᱟᱢ ᱢᱟ ᱥᱟᱨᱟ ᱫᱤᱱᱮᱢ ᱵᱩᱞᱩᱜ, ᱥᱟᱨᱟ ᱫᱤᱱ ᱜᱮ᱾ ᱚᱱᱟ ᱛᱮᱜᱮ ᱛᱚ ᱵᱟᱹᱵᱩ ᱢᱟ ᱵᱟᱭ ᱠᱷᱟᱹᱛᱤᱨᱟ ᱟᱢ ᱢᱟ᱾ ᱤᱧ ᱠᱚᱫᱚ ᱢᱚᱴᱮ ᱢᱚᱴᱮ ᱟᱞᱚᱢ ᱫᱳᱥᱤᱧᱟ᱾ ᱟᱢ ᱥᱟᱨᱟ ᱦᱚᱯᱚᱱ ᱛᱟᱢ ᱪᱮᱫ ᱞᱮᱠᱟᱢ ᱫᱩᱞᱟᱹᱲ ᱠᱮᱫᱮᱭᱟ, ᱚᱱᱟ ᱠᱷᱟᱹᱛᱤᱨ ᱜᱮ ᱵᱟᱹᱵᱩ ᱫᱚ ᱱᱩᱱ ᱢᱟᱨᱟᱝ ᱫᱚ ᱡᱟᱞᱟ ᱡᱷᱟᱢᱮᱞᱟᱭ ᱟᱹᱜᱩ ᱠᱮᱜᱼᱟ᱾ ᱱᱤᱛᱚᱜ ᱧᱮᱞ ᱢᱮᱥᱮ᱾ ᱮ ᱵᱤᱴᱤ, ᱪᱤᱠᱟᱹ ᱟᱠᱟᱱᱟᱢ? ᱫᱟᱠᱟ ᱠᱚᱫᱚ ᱵᱟᱝ ᱨᱮᱸᱜᱮᱡᱮᱫ ᱢᱮᱭᱟ? ᱱᱚᱜᱼᱚᱭ ᱛᱤᱠᱤᱱ ᱛᱟᱨᱟᱥᱤᱧᱚᱜ ᱠᱟᱱ ᱜᱮᱫᱚ, ᱱᱚᱰᱮ ᱜᱮᱢ ᱫᱩᱲᱩᱵ ᱟᱠᱟᱱᱟ᱾ ᱵᱟᱝᱟ, ᱫᱟᱠᱟ ᱠᱚᱫᱚ ᱵᱟᱭ ᱨᱮᱸᱜᱮᱡ ᱤᱧ ᱠᱟᱱᱟ᱾ ᱪᱤᱠᱟᱹ ᱟᱠᱟᱱᱟᱢ? ᱞᱟᱹᱭ ᱢᱮᱥᱮ, ᱵᱟᱝ ᱨᱮᱸᱜᱮᱡᱮᱫ ᱢᱮᱭᱟ? ᱵᱟᱹᱧ ᱡᱚᱢᱟ ᱤᱧ ᱫᱚ᱾ ᱪᱮᱫᱟᱜ? ᱪᱮᱫ ᱠᱷᱟᱹᱛᱤᱨ? ᱵᱟᱲᱟᱭᱟᱢ ᱛᱚ᱾ ᱪᱮᱫ, ᱚᱠᱚᱭ ᱠᱚ ᱫᱟᱞ ᱠᱟᱜ ᱢᱮᱭᱟ ᱥᱮ ᱪᱮᱫ? ᱵᱟᱝ ᱜᱮ᱾ ᱟᱫᱚ ᱚᱱᱠᱟᱢ ᱨᱟᱨᱟᱜ ᱠᱟᱱ ᱫᱚ? ᱤᱧ ᱥᱮ᱾ ᱟᱢ ᱥᱮ? ᱤᱧ ᱥᱮ ᱢᱤᱫᱴᱤᱡ ᱠᱚᱲᱟᱧ ᱠᱩᱥᱤᱭᱟᱭ ᱠᱟᱱᱟ᱾ ᱟᱹᱛᱩ ᱛᱟᱠᱚ ᱫᱚ ᱡᱮᱴᱮ ᱜᱷᱩᱴᱩ ᱟᱨ ᱧᱩᱛᱩᱢ ᱛᱟᱭ ᱫᱚ ᱜᱩᱨᱵᱷᱟ ᱢᱟᱨᱰᱤ᱾ ᱚ ᱦᱚᱸ, ᱠᱩᱥᱤᱭᱟᱭ ᱠᱟᱱᱟᱢ ᱵᱟ? ᱛᱚᱵᱮ ᱢᱟ ᱟᱹᱰᱤ ᱵᱮᱥ ᱠᱟᱛᱷᱟ᱾ ᱛᱷᱟᱯᱟ ᱟᱠᱟᱫ ᱢᱮᱭᱟ ᱥᱮ ᱪᱮᱫ ᱚᱱᱠᱟ ᱫᱚᱢ ᱠᱩᱥᱩᱫ ᱠᱩᱥᱩᱫᱚᱜ ᱠᱟᱱᱟ? ᱵᱟᱝ ᱜᱮ᱾ ᱟᱫᱚ ᱪᱤᱠᱟ ᱟᱠᱟᱱᱟ ᱵᱤᱱ? ᱤᱧ ᱥᱮ᱾ ᱟᱢ ᱥᱮ? ᱤᱧ ᱥᱮ᱾ ᱮᱱᱟ ᱞᱟᱹᱭ ᱢᱮ, ᱪᱮᱫ ᱤᱧ ᱥᱮ ᱤᱧ ᱥᱮ ᱠᱟᱱᱟᱢ? ᱤᱧ ᱥᱮ᱾ ᱮᱱᱟᱢ ᱞᱟᱹᱭᱟ ᱥᱮ ᱵᱟᱝᱟ? ᱰᱟᱺᱜᱩᱣᱟᱹ ᱛᱤᱧ ᱟᱭᱳᱜ ᱞᱟᱹᱜᱤᱫ᱾ ᱪᱮᱫ ᱤᱧ ᱪᱤᱠᱟᱹᱭᱟ ᱢᱟᱥᱮ ᱱᱤᱛᱚᱜ ᱫᱚ? ᱪᱮᱫ ᱤᱧ ᱪᱤᱠᱟᱹᱭᱟ ᱢᱟ ᱦᱟᱛᱚᱢ, ᱟᱢ ᱜᱮ ᱞᱟᱹᱭᱟᱹᱧ ᱢᱮ᱾ ᱦᱟᱛᱚᱢ ᱫᱚ ᱫᱟᱹᱲ ᱠᱮᱜᱼᱟ᱾ ᱵᱩᱡᱷᱟᱹᱣ ᱫᱟᱲᱮᱭᱟᱜ ᱠᱟᱱ ᱜᱤᱭᱟᱹᱧ, ᱤᱧᱟᱹᱜ ᱠᱟᱛᱷᱟ ᱟᱸᱡᱚᱢ ᱛᱮ ᱡᱟᱦᱟᱸᱭ ᱦᱚᱸᱭ ᱫᱟᱹᱲ ᱜᱮᱭᱟ᱾ ᱢᱟᱥᱮ ᱰᱟᱺᱜᱩᱣᱟᱹ ᱛᱤᱧ ᱟᱭᱳᱜ ᱞᱟᱹᱜᱤᱫ ᱫᱚ ᱚᱠᱚᱭ ᱰᱟᱺᱜᱩᱣᱟᱹ ᱛᱮᱫᱚ ᱟᱭᱳᱜᱼᱟ, ᱢᱟᱥᱮ ᱞᱟᱹᱭ ᱢᱮ? ᱤᱧ ᱫᱚ ᱡᱟᱦᱟᱸ ᱥᱮᱱ ᱜᱤᱧ ᱩᱴᱷᱟᱹᱣ ᱡᱚᱝᱟ, ᱚᱲᱟᱜ ᱨᱮᱦᱚᱸ ᱵᱟᱹᱧ ᱛᱟᱦᱮᱱᱟ, ᱡᱟᱦᱟᱸ ᱥᱮᱱ ᱜᱤᱧ ᱩᱴᱷᱟᱹᱣ ᱡᱚᱝᱟ᱾ ᱮ ᱦᱟᱛᱚᱢ, ᱦᱟᱛᱚᱢ, ᱮ ᱦᱟᱛᱚᱢ, ᱦᱟᱛᱚᱢ᱾ Oh no! ᱮ ᱦᱟᱛᱚᱢ ᱫᱚ ᱜᱚᱡ ᱮᱱᱟ ᱥᱮ ᱪᱮᱫ? ᱮ ᱦᱟᱛᱚᱢ, ᱦᱟᱛᱚᱢ, ᱟᱢ ᱫᱚᱢ ᱜᱚᱡ ᱞᱮᱱᱟ ᱵᱟ? ᱮᱱᱟ ᱦᱳᱭ, ᱟᱢᱟᱜ ᱠᱟᱛᱷᱟ ᱟᱸᱡᱚᱢ ᱛᱮᱫᱚ ᱡᱟᱦᱟᱸᱭ ᱦᱚᱸᱭ ᱜᱚᱡᱚᱜ ᱜᱮᱭᱟ᱾ ᱦᱟᱛᱚᱢ, ᱢᱟᱥᱮ ᱟᱢ ᱱᱤᱛᱚᱜ ᱞᱟᱹᱭᱟᱹᱧ ᱢᱮ, ᱱᱤᱛᱚᱜ ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱪᱚᱞᱚ, ᱟᱢ ᱠᱩᱢᱟᱹᱝ ᱞᱟᱝ ᱞᱟᱹᱭᱟᱭᱟ᱾ ᱵᱟᱝᱟ, ᱵᱟᱝᱟ, ᱤᱧ ᱠᱩᱢᱟᱹᱝ ᱫᱚ ᱵᱟᱞᱟᱝ ᱞᱟᱹᱭᱟᱭᱟ᱾ ᱮᱱᱟ ᱟᱢ ᱠᱩᱢᱟᱹᱝ ᱵᱟᱞᱟᱝ ᱞᱟᱹᱭᱟᱭ ᱞᱮᱠᱷᱟᱱ ᱚᱠᱚᱭ ᱠᱟᱛᱷᱟ ᱫᱚᱭ ᱵᱩᱡᱷᱟᱹᱣ ᱛᱟᱞᱟᱝᱟ, ᱞᱟᱹᱭ ᱢᱮ? ᱮᱱ ᱨᱮᱦᱚᱸ ᱵᱟᱝᱟ᱾ ᱟᱹᱞᱤᱧ ᱵᱚᱦᱚᱜ ᱛᱩᱞ ᱠᱟᱛᱮ ᱟᱹᱛᱩ ᱫᱤᱥᱚᱢ ᱨᱮ ᱵᱟᱹᱞᱤᱧ ᱛᱟᱲᱟᱢ ᱫᱟᱲᱮᱭᱟᱜᱼᱟ, ᱵᱚᱫᱱᱟᱢ ᱩᱛᱟᱹᱨᱚᱜᱼᱟ ᱞᱤᱧ᱾ ᱠᱩᱢᱟᱹᱝ ᱫᱚ ᱟᱹᱰᱤ ᱨᱟᱹᱜᱤᱭᱟ, ᱫᱟᱫᱟᱞᱟ ᱱᱟᱦᱟᱜ, ᱩᱱᱤ ᱫᱚ ᱵᱟᱝᱟ, ᱵᱟᱝᱟ, ᱪᱚᱞᱚ, ᱟᱢ ᱠᱩᱢᱟᱹᱝ ᱞᱟᱝ ᱞᱟᱹᱭᱟᱭ ᱜᱮᱭᱟ᱾ ᱦᱤᱡᱩᱜ ᱢᱮ ᱞᱚᱜᱚᱱ᱾ ᱮ ᱜᱚ, ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱮᱫᱼᱟ? ᱟᱫᱚ ᱠᱟᱹᱴᱤᱡ ᱦᱟᱴ ᱥᱮᱱᱤᱧ ᱥᱮᱱᱚᱜᱼᱟ, ᱵᱩᱡᱷᱟᱹᱣ᱾ ᱟᱹᱞᱩ ᱵᱮᱸᱜᱟᱲ ᱠᱚ ᱛᱤᱱᱟᱹᱜ ᱵᱟᱹᱱᱩᱜᱼᱟ, ᱚᱱᱟ ᱠᱚᱧ ᱟᱹᱜᱩ ᱧᱚᱜ ᱠᱮᱭᱟ ᱦᱩᱱᱟᱹᱝ᱾ ᱵᱤᱴᱤ ᱠᱩᱞᱤᱭᱮᱢ ᱪᱮᱫ ᱪᱤᱠᱟᱹ ᱟᱠᱟᱫ ᱵᱟᱲᱟᱭᱟᱢ? ᱠᱩᱢᱟᱹᱝ ᱠᱩᱲᱤ ᱫᱚ ᱪᱮᱫ ᱠᱚᱭ ᱪᱤᱠᱟᱹ ᱜᱚᱫ ᱠᱮᱫᱼᱟ? ᱪᱮᱫ ᱮ ᱪᱤᱠᱟᱹ ᱟᱠᱟᱫᱼᱟ? ᱦᱚᱸ? ᱱᱚᱣᱟ ᱫᱟᱜ ᱢᱟᱲᱟᱝ ᱧᱩᱭ ᱢᱮ, ᱛᱟᱨᱯᱚᱨᱮᱧ ᱞᱟᱹᱭᱟᱢᱟ᱾ ᱫᱟᱜ ᱤᱧ ᱧᱩᱭᱟ? ᱦᱳᱭ᱾ ᱫᱟᱜ ᱠᱚᱢ ᱟᱹᱜᱩᱣᱟᱫᱤᱧᱟ, ᱫᱟᱜ ᱢᱟ ᱵᱟᱹᱧ ᱠᱚᱭ ᱠᱟᱜ ᱢᱮ᱾ ᱵᱟᱢ ᱠᱚᱭ ᱠᱟᱫᱤᱧᱟ, ᱵᱟᱰᱟᱭ ᱠᱟᱛᱮ ᱜᱤᱧ ᱟᱹᱜᱩ ᱠᱟᱜ ᱢᱮᱭᱟ᱾ ᱴᱷᱤᱠ ᱜᱮᱭᱟ, ᱛᱚᱵᱮ ᱵᱷᱟᱹᱜᱤ ᱴᱷᱤᱠᱤᱧ ᱦᱩᱛᱩᱢ ᱯᱷᱟᱨᱪᱟ ᱞᱮᱱ ᱜᱮ, ᱦᱮᱸ? ᱪᱮᱫ ᱠᱟᱛᱷᱟᱢ ᱞᱟᱹᱭ ᱞᱟᱹᱜᱤᱫᱼᱟ ᱥᱮ ᱪᱮᱫ? ᱦᱳᱭ ᱥᱮ᱾ ᱦᱟᱯᱮᱧ ᱦᱩᱛᱩᱢ ᱯᱷᱟᱨᱪᱟ ᱞᱮᱱ ᱜᱮ᱾ ᱫᱮᱞᱟ, ᱫᱮᱞᱟ, ᱟᱢ ᱦᱚᱸ ᱫᱮᱞᱟ᱾ ᱟᱫᱚ ᱵᱤᱱ ᱯᱟᱸᱡᱟ ᱟᱹᱜᱩᱧ ᱠᱟᱱᱟ? ᱦᱳᱭ᱾ ᱚᱠᱟ ᱛᱮᱵᱤᱱ ᱯᱟᱸᱡᱟ ᱟᱹᱜᱩᱭᱟ? ᱜᱩᱭᱩᱨ ᱜᱩᱭᱩᱨᱚᱜ ᱠᱟᱱ ᱫᱚᱵᱤᱱ᱾ ᱜᱩᱭᱩᱨ ᱜᱩᱭᱩᱨ ᱫᱚ ᱵᱟᱝ, ᱢᱤᱫᱴᱮᱡ ᱟᱨᱡᱮᱱᱴ ᱠᱟᱛᱷᱟ ᱢᱮᱱᱟᱜᱼᱟ᱾ ᱟᱨᱡᱮᱱᱴ ᱠᱟᱛᱷᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱦᱩᱛᱩᱢ ᱫᱚ ᱦᱩᱛᱩᱢᱟᱜ, ᱫᱟᱜ ᱟᱞᱚᱢ ᱪᱟᱵᱟᱭᱟ᱾ ᱟᱫᱚᱢ ᱞᱟᱹᱭ ᱠᱮᱫ ᱫᱚ, ᱫᱟᱜ ᱤᱧ ᱵᱟᱠᱷᱨᱟᱢ ᱟᱹᱜᱩ ᱠᱟᱜᱼᱟ, ᱧᱩ ᱵᱟᱠᱷᱨᱟ? ᱧᱩ ᱵᱟᱠᱷᱨᱟ ᱫᱚᱧ ᱟᱹᱜᱩ ᱠᱟᱜᱼᱟ᱾ ᱛᱚᱵᱮ? ᱤᱧ ᱢᱟᱲᱟᱝ ᱢᱤᱫᱴᱤᱡ ᱠᱟᱛᱷᱟᱧ ᱞᱟᱹᱭᱟᱢᱟ, ᱚᱱᱟ ᱛᱟᱭᱚᱢ ᱱᱚᱣᱟ ᱫᱚ ᱧᱩᱭ ᱢᱮ᱾ ᱚ, ᱤᱱᱟᱹ ᱛᱟᱭᱚᱢ? ᱦᱳᱭ᱾ ᱚᱱᱟ ᱠᱟᱛᱷᱟᱢ ᱞᱟᱹᱭᱟ ᱛᱚᱵᱮ ᱛᱚᱧ ᱵᱩᱡᱷᱟᱹᱣ ᱫᱟᱲᱮᱭᱟᱜᱼᱟ, ᱟᱢᱮᱢ ᱞᱟᱹᱭᱟ, "ᱱᱮ ᱫᱟᱜ ᱧᱩᱭ ᱢᱮ᱾" ᱟᱹᱰᱤ ᱟᱨᱡᱮᱱᱴ ᱠᱟᱛᱷᱟ ᱜᱚ᱾ ᱟᱨᱡᱮᱱᱴ ᱠᱟᱛᱷᱟ? ᱦᱳᱭ᱾ ᱪᱮᱫ ᱚᱱᱠᱟᱱ ᱟᱨᱡᱮᱱᱴ ᱠᱟᱛᱷᱟ ᱢᱟᱥᱮ ᱞᱚᱜᱚᱱ ᱞᱟᱹᱭ ᱢᱮ, ᱤᱧ ᱦᱟᱴ ᱥᱮᱱ ᱤᱧ ᱥᱮᱱᱚᱜᱼᱟ᱾ ᱟᱪᱪᱷᱟ, ᱴᱷᱤᱠ ᱜᱮᱭᱟ, ᱞᱟᱹᱭᱟᱢ ᱠᱟᱹᱱᱟᱹᱧ, ᱟᱸᱡᱚᱢ ᱢᱮ᱾ ᱵᱤᱴᱤ ᱩᱱᱤ ᱡᱮᱴᱮ ᱜᱷᱩᱴᱩ ᱨᱤᱡ ᱠᱚᱲᱟ ᱥᱟᱞᱟᱜ ᱫᱩᱞᱟᱹᱲᱮᱜᱼᱟ᱾ ᱡᱮᱴᱮ ᱜᱷᱩᱴᱩ ᱠᱚᱲᱟ? ᱜᱩᱨᱵᱷᱟᱹ᱾ ᱜᱩᱨᱵᱷᱟᱹ ᱛᱟᱭ ᱧᱩᱛᱩᱢ? ᱦᱮᱸ᱾ ᱚᱠᱟ ᱟᱹᱛᱩ? ᱡᱮᱴᱮ ᱜᱷᱩᱴᱩ᱾ ᱡᱮᱴᱮ ᱜᱷᱩᱴᱩ ᱵᱟ? ᱦᱳᱭ᱾ ᱟᱪᱪᱷᱟ, ᱟᱪᱪᱷᱟ, ᱜᱩᱨᱵᱷᱟᱹ ᱵᱟ᱾ ᱦᱮᱸ, ᱴᱷᱤᱠ ᱜᱮᱭᱟ, ᱡᱩᱫᱤ ᱠᱩᱥᱤ ᱠᱟᱣᱫᱮᱭᱟᱢ᱾ ᱦᱮᱸ, ᱛᱚᱵᱮ ᱩᱱᱤ ᱴᱷᱮᱡ ᱞᱟᱝ ᱡᱟᱶᱟᱭ ᱜᱚᱫ ᱠᱟᱭᱟ ᱟᱫᱚ ᱪᱮᱫ? ᱡᱟᱶᱟᱭ ᱢᱟᱞᱟᱝ ᱡᱟᱶᱟᱭᱟ᱾ ᱦᱮᱸ᱾ ᱢᱮᱱᱠᱷᱟᱱ ᱟᱨᱦᱚᱸ ᱢᱤᱫᱴᱤᱡ ᱠᱟᱛᱷᱟ ᱜᱚ᱾ ᱪᱮᱫ ᱠᱟᱛᱷᱟ ᱢᱟᱥᱮ? ᱚᱱᱟ ᱠᱟᱛᱷᱟ ᱫᱚ ᱦᱩᱭᱩᱜ ᱠᱟᱱᱟ᱾ ᱦᱮᱸ, ᱞᱟᱹᱞᱟᱹᱭ ᱵᱟᱝ ᱥᱟᱱᱟᱧ? ᱞᱟᱹᱞᱟᱹᱭ ᱫᱚ ᱥᱟᱱᱟᱧ ᱠᱟᱱ ᱜᱮᱭᱟ᱾ ᱦᱮᱸ᱾ ᱪᱮᱫ ᱞᱮᱠᱟᱧ ᱞᱟᱹᱭᱟᱢᱟ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱚᱪᱟ ᱛᱮ ᱞᱟᱹᱭ ᱢᱮ᱾ ᱢᱚᱪᱟ ᱛᱮᱜᱤᱧ ᱞᱟᱹᱭᱟ ᱡᱮ᱾ ᱦᱮᱸ᱾ ᱢᱟᱥᱮ ᱞᱟᱹᱭ ᱜᱚᱫ ᱠᱟᱜ ᱢᱮ᱾ ᱵᱤᱴᱤ ᱫᱚ ᱥᱮ? ᱵᱤᱴᱤ ᱫᱚ ᱥᱮ? ᱵᱤᱴᱤ ᱫᱚ ᱥᱮ? ᱮ, ᱵᱤᱴᱤ ᱫᱚ ᱥᱮ ᱪᱮᱫ? ᱞᱟᱹᱭ ᱢᱮ, ᱤᱧ ᱦᱟᱴᱤᱧ ᱵᱤᱞᱚᱢᱚᱜ ᱠᱟᱱ ᱫᱚ᱾ ᱵᱤᱴᱤ ᱫᱚ ᱥᱮ? ᱦᱮᱸ᱾ ᱰᱟᱺᱜᱩᱣᱟᱹ ᱛᱮ ᱜᱤᱫᱽᱨᱟᱹ ᱮᱸᱜᱟᱛ ᱞᱟᱜᱟ᱾ ᱮᱜᱳ, ᱮᱜᱳ, ᱪᱤᱠᱟᱹᱭᱮᱱᱟ? ᱪᱤᱠᱟᱹᱭᱮᱱᱟᱢ? ᱪᱮᱞᱮ? ᱤᱧ ᱵᱟᱲᱟᱭ ᱛᱟᱦᱮᱸ ᱥᱮ ᱟᱢᱮᱢ ᱯᱷᱤᱴᱩᱜᱼᱟ, ᱚᱱᱟ ᱛᱮᱜᱮ ᱛᱚ ᱫᱟᱜ ᱟᱹᱜᱩ ᱠᱟᱛᱮ ᱢᱟᱧ ᱦᱮᱡ ᱞᱮᱱ᱾ ᱱᱚᱛᱮ ᱫᱚ ᱚᱠᱟᱛᱮ? ᱤᱧ ᱫᱩᱧ ᱜᱚᱡ ᱞᱮᱱᱟ ᱥᱮᱧ ᱵᱟᱧᱪᱟᱣ ᱞᱮᱱᱟ? ᱜᱚᱡ ᱞᱮᱱᱟᱢ᱾ ᱜᱚᱡ ᱞᱮᱱᱟᱹᱧ? ᱦᱳᱭ᱾ ᱵᱟᱧᱪᱟᱣ ᱨᱩᱣᱟᱹᱲ ᱮᱱᱟᱹᱧ? ᱦᱳᱭ᱾ ᱚᱦᱚ, ᱚᱱᱟ ᱠᱷᱟᱹᱛᱤᱨ ᱫᱟᱜ ᱫᱚᱢ ᱟᱹᱜᱩ ᱞᱮᱜᱼᱟ? ᱦᱳᱭ᱾ ᱚ, ᱱᱚᱝᱠᱟᱱ ᱠᱟᱛᱷᱟᱢ ᱞᱟᱹᱭᱟ ᱢᱮᱱᱛᱮ ᱤᱧᱤᱧ ᱵᱟᱲᱟᱭ ᱞᱮᱠᱷᱟᱱ ᱫᱚ ᱫᱟᱜ ᱢᱟᱲᱟᱝ ᱨᱤᱧ ᱧᱩ ᱠᱮᱭᱟ ᱦᱩᱱᱟᱹᱝ᱾ ᱚᱱᱟ ᱛᱮᱜᱮ ᱛᱚ ᱫᱟᱜ ᱥᱟᱵ ᱠᱟᱛᱮᱧ ᱦᱮᱡ ᱟᱠᱟᱱᱟ᱾ ᱱᱩᱱ ᱢᱟᱨᱟᱝ ᱠᱟᱛᱷᱟ ᱛᱤᱥ ᱠᱷᱚᱡ ᱦᱩᱭᱱᱟ? ᱟᱫᱚ ᱵᱤᱴᱤ ᱪᱮᱫ ᱦᱚᱸ ᱵᱟᱭ ᱞᱟᱹᱭᱮᱜᱼᱟᱭ᱾ ᱪᱮᱫ ᱪᱤᱠᱟᱹᱭᱮᱱᱟ ᱵᱤᱴᱤ, ᱱᱚᱝᱠᱟᱱᱟᱜ ᱮᱢ ᱠᱟᱹᱢᱤ ᱠᱮᱜᱼᱟ? ᱱᱟᱥᱮᱱᱟᱜ ᱦᱚᱸ ᱟᱹᱞᱤᱧᱟᱜ ᱠᱟᱛᱷᱟ ᱵᱟᱢ ᱩᱭᱦᱟᱹᱨ ᱞᱮᱜᱼᱟ? ᱱᱩᱭ ᱦᱟᱛᱚᱢ ᱠᱩᱢᱟᱹᱝᱟᱜ ᱠᱟᱛᱷᱟ ᱫᱚ ᱵᱟᱢ ᱩᱭᱦᱟᱹᱨ ᱞᱮᱜᱼᱟ? ᱦᱮᱸ? ᱪᱮᱫ ᱞᱟᱝ ᱪᱤᱠᱟᱹᱭᱟ ᱜᱚ ᱱᱤᱛᱚᱜ? ᱪᱮᱫ ᱟᱫᱚ ᱞᱟᱝ ᱪᱤᱠᱟᱹᱭᱟ? ᱪᱮᱫ ᱦᱚᱸ ᱪᱤᱠᱟᱹ ᱨᱮᱱᱟᱜ ᱵᱟᱹᱱᱩᱜᱼᱟ᱾ ᱢᱤᱫᱴᱟᱝ ᱠᱟᱹᱢᱤ ᱢᱮ᱾ ᱠᱟᱹᱢᱤ? ᱪᱮᱫ ᱠᱟᱹᱢᱤ? ᱚᱱᱟ ᱟᱵᱚᱣᱟᱜ ᱡᱷᱩᱞᱟᱹ ᱦᱮᱱᱟᱜᱼᱟ ᱥᱮ? ᱦᱮᱸ᱾ ᱡᱷᱩᱞᱟᱹ ᱵᱷᱤᱛᱤᱨ ᱨᱮ, ᱦᱮᱸ? ᱦᱮᱸ᱾ ᱡᱷᱩᱞᱟᱹ ᱵᱷᱤᱛᱤᱨ ᱨᱮ ᱢᱤᱫᱴᱟᱝ ᱪᱷᱩᱨᱤ ᱥᱟᱢᱵᱟᱣ ᱢᱮ᱾ ᱪᱷᱩᱨᱤ? ᱦᱮᱸ, ᱪᱷᱩᱨᱤ ᱥᱟᱢᱵᱟᱣ ᱢᱮ ᱟᱨ ᱢᱤᱫᱴᱟᱝ ᱠᱮᱨᱟᱥᱤᱱ ᱡᱟᱨ ᱥᱟᱢᱵᱟᱣ ᱢᱮ, ᱦᱮᱸ? ᱟᱪᱪᱷᱟ, ᱟᱨ ᱴᱷᱤᱠ ᱜᱮᱭᱟ᱾ ᱢᱟᱪᱤᱥ ᱠᱚ ᱥᱟᱢᱵᱟᱣ ᱢᱮ, ᱦᱮᱸ? ᱟᱨ ᱫᱮᱞᱟ ᱛᱚᱵᱮ, ᱟᱫᱚ ᱦᱟᱴ ᱫᱚ ᱵᱟᱵᱚᱱ ᱥᱮᱱᱚᱜᱼᱟ, ᱩᱱᱤ ᱠᱚᱲᱟ ᱴᱷᱮᱡ ᱜᱮᱵᱚᱱ ᱥᱮᱱᱚᱜᱼᱟ, ᱩᱱᱤ ᱡᱟᱴᱟ ᱜᱷᱩᱴᱩ ᱨᱤᱱᱤᱡ ᱜᱩᱨᱵᱷᱟᱹᱥ ᱛᱟᱠᱚ ᱴᱷᱮᱱ ᱜᱮ᱾ ᱴᱷᱤᱠ ᱜᱮᱭᱟ᱾ ᱪᱚᱞᱚ, ᱪᱚᱞᱚ, ᱪᱚᱞᱚ᱾ ᱪᱚᱞᱚ᱾ ᱱᱩᱜᱼᱩ ᱱᱩᱭ ᱜᱮ᱾ ᱱᱩᱜᱼᱩ ᱱᱩᱭ ᱜᱮ? ᱦᱳᱭ᱾ ᱭᱟ ᱵᱟᱹᱵᱩ, ᱟᱢ ᱫᱚ ᱜᱩᱨᱵᱷᱟᱹ ᱛᱟᱢ ᱧᱩᱛᱩᱢ? ᱦᱳᱭ, ᱜᱩᱨᱵᱷᱟᱹ ᱛᱤᱧ ᱧᱩᱛᱩᱢ᱾ ᱟᱪᱪᱷᱟ᱾ ᱪᱮᱫ ᱪᱤᱠᱟᱹᱭᱮᱱᱟ? ᱪᱮᱫ ᱡᱟᱴᱟ ᱜᱷᱩᱴᱩ ᱨᱤᱱᱤᱡ ᱜᱩᱨᱵᱷᱟᱹ ᱫᱚ ᱟᱢ? ᱦᱳᱭ, ᱡᱟᱴᱟ ᱜᱷᱩᱴᱩ᱾ ᱱᱩᱭᱮᱢ ᱴᱷᱤᱠᱟᱹ ᱠᱟᱫᱮᱭᱟ ᱱᱩᱭ? ᱦᱳᱭ, ᱴᱷᱤᱠᱟᱹ ᱫᱚᱧ ᱴᱷᱤᱠᱟᱹ ᱠᱟᱫᱮ ᱜᱮᱭᱟ᱾ ᱦᱚᱸ᱾ ᱱᱩᱭ ᱜᱮ ᱵᱟ, ᱱᱩᱭ ᱜᱮ᱾ ᱦᱳᱭ, ᱱᱩᱭ ᱜᱮ᱾ ᱡᱟᱦᱟᱸ ᱠᱟᱹᱢᱤ ᱦᱩᱭ ᱟᱠᱟᱱᱟ ᱱᱩᱭ ᱜᱮ ᱛᱚ? ᱦᱳᱭ᱾ ᱦᱮᱸ? ᱦᱳᱭ᱾ ᱵᱟᱹᱵᱩ᱾ ᱪᱮᱫ ᱠᱟᱹᱢᱤ, ᱪᱮᱫ ᱞᱟᱹᱭᱟᱢ ᱠᱟᱹᱱᱟᱹᱧ ᱵᱟᱹᱵᱩ, ᱵᱮᱥ ᱠᱟᱛᱷᱟ ᱜᱮ᱾ ᱟᱪᱪᱷᱟ ᱵᱟᱹᱵᱩ᱾ ᱦᱚᱸ᱾ ᱟᱢ ᱰᱟᱺᱜᱩᱣᱟᱹ ᱜᱮᱭᱟᱢ ᱥᱮ? ᱦᱳᱭ, ᱰᱟᱺᱜᱩᱣᱟᱹ ᱜᱮ᱾ ᱵᱟᱯᱞᱟ ᱥᱟᱱᱟᱭᱮᱫ ᱢᱮᱭᱟ ᱥᱮ? ᱦᱚᱸ, ᱵᱟᱯᱞᱟ ᱫᱚ ᱰᱟᱺᱜᱩᱣᱟᱹ ᱠᱚᱲᱟ ᱫᱚᱢ ᱵᱟᱯᱞᱟᱜ ᱜᱮᱭᱟ ᱥᱮ ᱵᱟᱝ? ᱵᱟᱯᱞᱟᱜ ᱠᱷᱟᱱ ᱫᱚ ᱱᱩᱭ ᱫᱚ ᱠᱩᱢᱟᱹᱝ ᱠᱩᱲᱤ ᱠᱟᱱᱟᱭ, ᱵᱩᱡᱷᱟᱹᱣ? ᱟᱪᱪᱷᱟ, ᱟᱪᱪᱷᱟ᱾ ᱤᱫᱤ ᱩᱛᱟᱹᱨᱮ ᱢᱮ, ᱟᱞᱚᱢ ᱦᱚᱞᱚ ᱠᱚᱪᱚᱭᱮᱭᱟ᱾ ᱢᱟᱱᱮ? ᱢᱟᱱᱮ ᱫᱚ ᱦᱩᱭᱩᱜ ᱠᱟᱱᱟ, ᱟᱢ ᱵᱟᱢ ᱵᱟᱲᱟᱭ ᱜᱚᱫ ᱠᱟᱜᱼᱟ᱾ ᱦᱩᱭᱱᱟ? ᱟᱢ ᱫᱚ? ᱤᱧ ᱫᱚ? ᱟᱢ ᱫᱚ? ᱭᱟ, ᱤᱧ ᱫᱚ ᱪᱮᱫ ᱞᱟᱹᱭ ᱢᱮ, ᱵᱩᱴᱟᱹ ᱵᱩᱴᱟᱹ ᱥᱟᱯᱷᱟ ᱫᱷᱟᱨᱟ ᱞᱟᱹᱭᱟᱹᱧᱟᱢ, ᱛᱚᱵᱮ ᱛᱚᱧ ᱵᱩᱡᱷᱟᱹᱣᱟ᱾ ᱭᱟᱹᱧ ᱞᱟᱹᱭᱟᱢ ᱠᱟᱱᱟ, ᱟᱸᱡᱚᱢ ᱢᱮ᱾ ᱟᱢ ᱫᱚ ᱱᱤᱛᱚᱜ ᱢᱤᱫᱴᱟᱝ ᱜᱤᱫᱽᱨᱟᱹ ᱨᱤᱱᱤᱡ ᱟᱯᱟᱛᱮᱢ ᱵᱮᱱᱟᱜ ᱞᱟᱹᱜᱤᱫᱟ᱾ ᱯᱷᱤᱴ ᱞᱮᱱᱟᱢ ᱵᱟ? ᱢᱤᱫ ᱰᱚᱸᱰᱮᱠ ᱵᱟᱠᱷᱨᱟᱢ ᱯᱷᱤᱴ ᱞᱮᱱᱟ ᱥᱮ? ᱤᱧᱟᱹᱜ ᱦᱩᱥ ᱚᱠᱟ ᱥᱮᱱ ᱚᱴᱟᱝ ᱞᱮᱱᱟ? ᱵᱟᱢ ᱴᱷᱤᱠᱟᱹ ᱠᱟᱣᱱᱟ᱾ ᱛᱤᱸᱜᱩᱱ ᱢᱮ, ᱛᱤᱸᱜᱩᱱ ᱢᱮ ᱦᱟᱸᱜ, ᱴᱷᱤᱠᱚᱜ ᱟᱢ ᱦᱟᱸᱜ᱾ ᱛᱤᱸᱜᱩᱱ ᱢᱮ᱾ ᱟᱪᱪᱷᱟ, ᱵᱮᱴᱟ, ᱵᱮᱴᱟ, ᱟᱸᱡᱚᱢ ᱢᱮ, ᱤᱧ ᱪᱮᱫ ᱤᱧ ᱞᱟᱹᱭᱮᱜᱼᱟ, ᱟᱸᱡᱚᱢ ᱢᱮ, ᱦᱮᱸ? ᱪᱮᱫ ᱮᱢ ᱞᱟᱹᱭᱮᱜᱼᱟ ᱢᱟᱥᱮ? ᱦᱟᱱᱟ ᱱᱟᱣᱟ ᱠᱟᱛᱷᱟ ᱟᱞᱚᱢ ᱩᱭᱦᱟᱹᱨᱟ᱾ ᱟᱢ ᱱᱩᱭ ᱤᱫᱤᱭ ᱛᱮ ᱥᱤᱫᱷᱟᱹ ᱚᱲᱟᱜ ᱪᱟᱞᱟᱜ ᱢᱮ᱾ ᱚᱱᱠᱟ ᱫᱚ ᱵᱟᱭ ᱜᱟᱱᱚᱜᱼᱟ᱾ ᱪᱮᱫᱟᱜ? ᱭᱟ, ᱟᱢ ᱴᱟᱴᱠᱟ ᱱᱚᱣᱟ ᱛᱟᱞᱟ ᱰᱟᱹᱦᱤ ᱨᱮᱢ ᱢᱮᱛᱟᱦᱟᱹᱧᱟ, ᱟᱞᱮ ᱟᱢ ᱚᱲᱟᱜ ᱤᱫᱤᱭᱟᱢ᱾ ᱤᱧ ᱫᱚ ᱚᱱᱠᱟ ᱫᱚ ᱟᱞᱮ ᱚᱲᱟᱜ ᱦᱚᱲ ᱫᱚ ᱵᱟᱝᱟ ᱫᱟᱞᱤᱧᱟ ᱢᱟᱥᱮ᱾ ᱛᱚᱵᱮ ᱪᱮᱫ ᱦᱟᱸᱜ ᱞᱟᱹᱭ ᱥᱟᱱᱟᱭᱮᱫ ᱢᱮᱭᱟ? ᱵᱟᱝᱟ, ᱟᱢ ᱴᱟᱴᱠᱟ ᱟᱹᱜᱩ ᱠᱟᱛᱮ ᱤᱧᱟᱹᱜ ᱛᱤᱨᱮᱢ ᱪᱟᱞ ᱠᱟᱭ ᱠᱟᱱᱟ, ᱤᱧ ᱫᱚ ᱪᱤᱞᱤᱢ ᱧᱟᱢ ᱠᱤᱫᱤᱧᱟ? ᱤᱧ ᱫᱚ ᱢᱮᱨᱚᱢ ᱥᱮ ᱰᱟᱹᱝᱨᱤ ᱥᱮ ᱥᱩᱠᱨᱤ ᱥᱮ ᱵᱷᱤᱰᱤ ᱪᱤᱞᱤᱢ ᱧᱟᱢ ᱠᱤᱫᱤᱧᱟ? ᱴᱟᱴᱠᱟ ᱟᱹᱜᱩ ᱠᱟᱛᱮ ᱤᱧᱟᱹᱜ ᱛᱤᱨᱮᱢ ᱮᱢᱟᱦᱟᱹᱧ ᱠᱟᱱᱟ, ᱫᱩ ᱟᱯᱮ ᱚᱲᱟᱜ ᱤᱫᱤᱭᱟᱢ, ᱦᱮᱸ? ᱤᱧ ᱫᱚ ᱪᱤᱞᱤᱢ ᱧᱟᱢ ᱠᱤᱫᱤᱧᱟ, ᱚᱱᱟ ᱢᱟᱲᱟᱝ ᱵᱩᱡᱷᱟᱹᱣᱟᱹᱧ ᱢᱮᱥᱮ᱾ ᱮᱭᱟ, ᱪᱤᱞᱤᱧ ᱧᱟᱢ ᱠᱟᱜ ᱢᱮᱭᱟ, ᱚᱱᱟ ᱫᱚ ᱛᱟᱭᱚᱢ ᱠᱟᱛᱷᱟ, ᱵᱩᱡᱷᱟᱹᱣ ᱠᱮᱜᱼᱟᱢ? ᱦᱚᱸ᱾ ᱱᱩᱭ ᱡᱮ ᱠᱩᱢᱟᱹᱝ ᱠᱩᱲᱤᱭᱟᱜ ᱞᱟᱡ ᱨᱮ ᱡᱟᱦᱟᱸᱭ ᱜᱤᱫᱽᱨᱟᱹᱭ ᱵᱮᱱᱟᱜ ᱠᱟᱱᱟᱭ, ᱩᱱᱤ ᱟᱯᱟᱛ ᱫᱚ ᱟᱢ ᱠᱟᱱᱟᱢ, ᱤᱧ ᱵᱮᱥ ᱴᱷᱤᱠᱤᱧ ᱵᱟᱲᱟᱭᱟ᱾ ᱤᱧ ᱠᱟᱹᱱᱟᱹᱧ? ᱦᱚᱸ᱾ ᱯᱩᱨᱟᱹ ᱟᱢᱮᱢ ᱧᱮᱞ ᱟᱠᱟᱫᱤᱧ ᱞᱮᱠᱟᱢ ᱨᱚᱲ ᱠᱮᱫ ᱫᱮᱭᱟ᱾ ᱭᱟ, ᱧᱮᱞ ᱢᱮᱱ ᱫᱚ ᱠᱩᱢᱟᱹᱝ ᱠᱩᱲᱤ ᱞᱟᱹᱭ ᱛᱮ᱾ ᱭᱟ, ᱡᱟᱦᱟᱸ ᱞᱟᱹᱭ ᱪᱟᱞ ᱠᱟᱛᱷᱟ ᱟᱨ ᱟᱨᱮᱡ ᱪᱟᱞ ᱫᱟᱜ ᱴᱷᱤᱠᱟᱹ ᱫᱟᱲᱮᱭᱟᱜ ᱠᱟᱱᱟᱢ, ᱚᱠᱟ ᱞᱮᱠᱟ ᱵᱩᱡᱷᱟᱹᱣᱟ? ᱥᱟᱞᱟ, ᱚᱠᱟ ᱫᱩᱱᱤᱭᱟᱹ ᱨᱮᱱᱟᱜ ᱜᱟᱰᱟ ᱰᱷᱚᱰᱟ ᱫᱟᱜ ᱧᱩ ᱠᱟᱛᱮ ᱦᱮᱡ ᱠᱟᱛᱮ ᱟᱡᱟᱨ ᱵᱤᱢᱟᱨ ᱡᱚᱴᱟᱣ ᱫᱮᱭᱟ, ᱱᱤᱛᱚᱜ ᱫᱚ ᱤᱧ ᱴᱷᱮᱱᱮᱢ ᱦᱮᱡ ᱟᱠᱟᱱᱟ ᱰᱟᱠᱛᱚᱨ ᱚᱡᱷᱟ ᱯᱟᱱᱛᱮ ᱞᱟᱹᱜᱤᱫ, ᱴᱷᱤᱠ ᱜᱮᱭᱟ, ᱵᱟᱝ? ᱴᱷᱤᱠ ᱜᱮᱭᱟ, ᱵᱩᱡᱷᱟᱹᱣ ᱠᱮᱜᱼᱟ᱾ ᱢᱮᱱᱫᱚ ᱥᱟᱯᱷᱟ ᱥᱟᱯᱷᱟᱢ ᱞᱟᱹᱭᱮᱜᱼᱟ ᱡᱮ ᱟᱢ ᱫᱚ ᱵᱟᱝ ᱠᱟᱱᱟᱢ᱾ ᱤᱧ ᱫᱚᱧ ᱵᱟᱝ ᱠᱟᱱᱟ᱾ ᱚᱠᱟᱨᱮ ᱪᱮᱫ ᱮ ᱪᱤᱠᱟᱹ ᱟᱠᱟᱫ, ᱤᱧ ᱫᱚᱧ ᱵᱟᱝ ᱠᱟᱱᱟ, ᱵᱩᱡᱷᱟᱹᱣ ᱠᱮᱜᱼᱟᱢ? ᱭᱟ, ᱮ ᱜᱚ, ᱥᱟᱵᱮ ᱢᱮᱥᱮ, ᱱᱚᱛᱮ ᱥᱟᱵᱮ ᱢᱮ, ᱱᱚᱛᱮ ᱥᱟᱵᱮ ᱢᱮ᱾ ᱭᱟ, ᱪᱤᱠᱟᱹᱧ ᱞᱟᱹᱜᱤᱫ? ᱵᱟᱝᱟ, ᱵᱟᱝᱟ, ᱤᱧ ᱪᱤᱠᱟᱹᱧ ᱞᱟᱹᱜᱤᱫ? ᱱᱚᱛᱮ ᱢᱤᱫ ᱦᱚᱲ ᱥᱟᱵᱮ ᱢᱮ᱾ ᱚᱪᱚᱜ, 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 ᱚᱪᱚᱜ᱾ ᱱᱚᱛᱮ ᱢᱤᱫ ᱦᱚᱲ᱾ ᱱᱚᱛᱮ ᱢᱤᱫ ᱦᱚᱲ᱾ ᱵᱮᱜᱽ ᱨᱮ ᱚᱱᱟ ᱡᱷᱩᱞᱟᱹᱣ ᱠᱟᱭ ᱢᱮ᱾ ᱭᱟ, ᱱᱚᱝᱠᱟ, ᱱᱚᱝᱠᱟ, ᱱᱚᱝᱠᱟ ᱛᱟᱞᱟ ᱦᱚᱨ ᱨᱮ ᱤᱧ ᱱᱚᱝᱠᱟ ᱯᱮ ᱦᱚᱨᱚᱵᱚᱨᱚᱧ ᱠᱟᱱᱟ ᱪᱮᱫ ᱠᱷᱟᱹᱛᱤᱨ, ᱞᱟᱹᱭ ᱢᱮᱥᱮ? ᱪᱮᱫ ᱠᱷᱟᱹᱛᱤᱨ ᱵᱟᱰᱟᱭ ᱥᱟᱱᱟᱭᱮᱫ ᱢᱮᱭᱟ? ᱟᱪᱪᱷᱟ, ᱠᱮᱨᱟᱥᱤᱱᱮᱢ ᱟᱹᱜᱩ ᱠᱟᱜᱼᱟ? ᱦᱮᱸ᱾ ᱴᱷᱤᱠ ᱜᱮᱭᱟ᱾ ᱪᱷᱩᱨᱤᱢ ᱟᱹᱜᱩ ᱠᱟᱜᱼᱟ? ᱦᱮᱸ, ᱟᱹᱜᱩ ᱠᱟᱜᱼᱟ᱾ ᱴᱷᱤᱠ ᱜᱮᱭᱟ᱾ ᱟᱢ ᱪᱮᱫ ᱞᱤᱧ ᱪᱤᱠᱟᱹ ᱢᱮ ᱞᱟᱹᱜᱤᱫᱼᱟ ᱱᱤᱛᱚᱜ, ᱪᱮᱫ ᱞᱮ ᱪᱤᱠᱟᱹ ᱢᱮᱭᱟ ᱵᱟᱲᱟᱭᱟ? ᱱᱚᱜᱼᱚᱭ ᱪᱷᱩᱨᱤ, ᱱᱚᱜᱼᱚᱭ ᱱᱚᱣᱟ ᱪᱷᱩᱨᱤ ᱛᱮ, ᱟᱸᱡᱚᱢ ᱢᱮ, ᱱᱚᱣᱟ ᱪᱷᱩᱨᱤ ᱛᱮᱞᱮ ᱥᱚᱵᱚᱜ ᱜᱚᱡ ᱢᱮᱭᱟ᱾ ᱤᱱᱟᱹ ᱯᱚᱨᱮ ᱱᱚᱜᱼᱚᱭ ᱡᱮ ᱠᱮᱨᱟᱥᱤᱱ ᱦᱮᱱᱟᱜᱼᱟ ᱡᱟᱨ ᱨᱮ, ᱱᱚᱣᱟ ᱠᱮᱨᱟᱥᱤᱱ ᱞᱮ ᱟᱨᱮᱡ ᱟᱢᱟ, ᱤᱱᱟᱹ ᱛᱟᱭᱚᱢ ᱢᱟᱪᱤᱥ ᱞᱮ ᱞᱟᱜᱟᱣ ᱟᱢᱟ, ᱤᱱᱟᱹ ᱛᱟᱭᱚᱢ ᱟᱢ ᱫᱚ ᱱᱚᱰᱮ ᱜᱮ ᱟᱛᱟᱨ ᱠᱟᱛᱮ ᱞᱮ ᱞᱚ ᱛᱚᱨᱚᱡ ᱜᱚᱫ ᱠᱟᱢᱟ᱾ ᱤᱱᱟᱹ ᱛᱟᱭᱚᱢ ᱤᱧ ᱫᱚ ᱥᱤᱫᱷᱟᱹ ᱡᱤᱦᱚᱞᱤᱧ ᱪᱟᱞᱟᱜᱼᱟ᱾ ᱚᱠᱟᱛᱮᱢ ᱥᱮᱱᱚᱜᱼᱟ? ᱚᱠᱟᱛᱮᱢ ᱥᱮᱱᱚᱜᱼᱟ? ᱚᱠᱟᱛᱮᱢ ᱥᱮᱱᱚᱜᱼᱟ? ᱥᱟᱵ ᱠᱟᱭ ᱵᱤᱱ, ᱦᱮᱸ? ᱪᱮᱫᱟᱜ ᱥᱮ ᱤᱱᱠᱟᱹ ᱱᱤᱝᱠᱟᱹ ᱦᱚᱸ ᱟᱞᱟᱝ ᱢᱟᱞᱟᱝ ᱵᱚᱫᱱᱟᱢᱚᱜᱼᱟ, ᱦᱳᱭ᱾ ᱦᱮᱸ? ᱟᱹᱛᱩ ᱫᱤᱥᱚᱢ ᱨᱮ, ᱴᱚᱞᱟ ᱯᱟᱲᱟ ᱨᱮ ᱵᱚᱦᱚᱜ ᱛᱩᱞ ᱠᱟᱛᱮ ᱵᱟᱞᱟᱝ ᱛᱟᱲᱟᱢ ᱫᱟᱲᱮᱭᱟᱜᱼᱟ᱾ ᱦᱳᱭ ᱜᱚ᱾ ᱱᱩᱭ ᱢᱚᱴᱚᱨ ᱠᱟᱛᱮ ᱪᱮᱫᱟᱜ ᱡᱤᱦᱚᱞ ᱵᱟᱹᱧ ᱥᱮᱱᱚᱜᱼᱟ? ᱵᱩᱡᱽ ᱥᱮ ᱵᱟᱝ? ᱦᱚᱸ᱾ ᱦᱟᱯᱮ, ᱦᱟᱯᱮ, ᱦᱟᱯᱮ᱾ ᱟᱢᱟᱜ ᱠᱟᱛᱷᱟ ᱨᱮ ᱤᱧ ᱨᱮᱵᱮᱱ ᱢᱤᱱᱟᱹᱧᱟ, ᱟᱞᱚᱢ ᱜᱚᱡᱤᱧᱟ, ᱟᱞᱚᱢ ᱥᱚᱵᱚᱜ ᱤᱧᱟ, ᱟᱞᱚᱯᱮ ᱟᱛᱟᱨᱤᱧᱟ, ᱟᱞᱚᱯᱮ ᱪᱤᱠᱟᱹᱧᱟ᱾ ᱤᱧ ᱟᱢᱤᱡ ᱠᱩᱢᱟᱹᱝ ᱠᱩᱲᱤ ᱤᱫᱤ ᱠᱟᱛᱮ ᱟᱞᱮ ᱚᱲᱟᱜ ᱤᱧ ᱪᱟᱞᱟᱜᱼᱟ᱾ ᱥᱮᱱᱚᱜ ᱟᱢ ᱛᱚ? ᱪᱟᱞᱟᱜ ᱟᱹᱧ᱾ ᱤᱫᱤᱭᱟᱢ ᱛᱚ? ᱤᱫᱤᱭᱟᱹᱧ᱾ ᱧᱮᱞ ᱢᱮ, ᱟᱸᱡᱚᱢ ᱢᱮ, ᱱᱚᱣᱟ ᱫᱚ ᱡᱳᱨ ᱡᱚᱵᱚᱨᱫᱚᱥᱛ ᱠᱟᱛᱷᱟ ᱫᱚ ᱵᱟᱹᱧ ᱞᱟᱹᱭᱮᱜᱼᱟ, ᱦᱩᱭᱱᱟ? ᱦᱚᱸ᱾ ᱱᱚᱣᱟ ᱫᱚ ᱦᱩᱭᱩᱜ ᱠᱟᱱᱟ ᱟᱢᱟᱜ ᱵᱷᱩᱞ ᱜᱮ᱾ ᱧᱮᱞ ᱢᱮ ᱵᱟᱹᱵᱩ, ᱟᱸᱡᱚᱢ ᱢᱮ, ᱡᱩᱫᱤᱢ ᱨᱮᱵᱮᱱ ᱟᱠᱟᱱᱟ, ᱵᱮᱥ ᱠᱟᱛᱮᱧ ᱞᱟᱹᱭᱟᱢ ᱠᱟᱱᱟ᱾ ᱟᱪᱪᱷᱟ, ᱱᱩᱭ ᱡᱩᱫᱤᱢ ᱫᱚᱥᱮ ᱠᱟᱱᱟ, ᱦᱟᱱᱛᱮ ᱱᱟᱛᱮᱱᱟᱜ ᱫᱩᱞᱟᱹᱲ ᱵᱮᱢᱟᱨᱮ ᱟᱹᱜᱩ ᱠᱟᱣᱱᱟᱭ, ᱦᱮᱸ, ᱟᱡᱟᱨᱮ ᱡᱚᱴᱟᱣ ᱠᱟᱣᱱᱟᱭ, ᱛᱚᱵᱮ ᱫᱚ ᱟᱢ ᱫᱚ ᱪᱮᱫᱟᱜ ᱮ ᱩᱫᱩᱜᱮᱫ ᱢᱮᱭᱟ? ᱩᱱᱤ ᱦᱟᱹᱱᱤ ᱱᱟᱹᱭᱮ ᱩᱫᱩᱜ ᱠᱮᱫ ᱠᱚᱣᱟᱭ, ᱦᱮᱸ? ᱦᱳᱭ᱾ ᱟᱢ ᱫᱚ ᱪᱮᱫᱟᱜ ᱮ ᱩᱫᱩᱜᱮᱫ ᱢᱮᱭᱟ? ᱯᱩᱭᱞᱩ ᱠᱟᱛᱷᱟ ᱴᱷᱤᱠ ᱚᱱᱟ᱾ ᱠᱟᱛᱷᱟ ᱜᱮ᱾ ᱦᱮᱸ ᱥᱮ ᱵᱟᱝᱟ? ᱟᱪᱪᱷᱟ, ᱡᱩᱫᱤ ᱮᱴᱟᱜ ᱠᱚ ᱮ ᱫᱩᱞᱟᱹᱲ ᱠᱮᱫ ᱠᱚᱣᱟ, ᱛᱚ ᱮᱴᱟᱜ ᱠᱚ ᱮ ᱫᱮᱠᱷᱟᱣ ᱠᱮᱫ ᱠᱚᱣᱟᱭ, ᱦᱮᱸ? ᱦᱮᱸ ᱥᱮ ᱵᱟᱝᱟ? ᱟᱪᱪᱷᱟ, ᱟᱯᱮ ᱡᱮ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱢᱤᱫ ᱯᱮ ᱫᱩᱞᱟᱹᱲᱮᱜᱼᱟ, ᱠᱷᱩᱵ ᱨᱟᱹᱥᱠᱟᱹ ᱨᱚᱢᱚᱡᱽ ᱯᱮ ᱵᱩᱡᱷᱟᱹᱣᱮᱜᱼᱟ, ᱭᱟ ᱞᱤᱢᱤᱴ ᱨᱮ ᱫᱩᱞᱟᱹᱲ ᱯᱮ, ᱩᱱᱟᱹᱜ ᱮᱴᱠᱮᱴᱚᱬᱮ ᱥᱤᱨᱡᱟᱹᱜ ᱫᱷᱟᱹᱵᱤᱡ ᱫᱚ ᱪᱮᱫᱟᱜ ᱯᱮ ᱫᱩᱞᱟᱹᱲᱮᱜᱼᱟ? ᱠᱟᱛᱷᱟᱢ ᱵᱩᱡᱷᱟᱹᱣᱮᱜᱼᱟ? ᱵᱩᱡᱷᱟᱹᱣ ᱠᱮᱜᱼᱟᱹᱧ, ᱦᱮᱸ? ᱵᱩᱡᱷᱟᱹᱣ ᱠᱮᱜᱼᱟᱹᱧ, ᱵᱩᱡᱷᱟᱹᱣ᱾ ᱡᱩᱫᱤ ᱞᱤᱢᱤᱴ ᱨᱮᱯᱮ ᱫᱩᱞᱟᱹᱲ ᱠᱮᱭᱟ, ᱮᱴᱠᱮᱴᱚᱬᱮ ᱠᱚ ᱵᱟᱭ ᱦᱩᱭ ᱠᱚᱜᱼᱟ᱾ ᱟᱨ ᱟᱯᱮ ᱢᱮᱫ ᱡᱟᱹᱯᱤᱫ ᱟᱛᱮᱫ ᱯᱮ ᱫᱩᱞᱟᱹᱲᱮᱜᱼᱟ, ᱚᱱᱟ ᱠᱷᱟᱹᱛᱤᱨ ᱜᱮᱛᱚ ᱮᱴᱠᱮᱴᱚᱬᱮ ᱢᱟ ᱦᱩᱭᱩᱜ ᱠᱟᱱᱟ᱾ ᱠᱟᱛᱷᱟᱢ ᱵᱩᱡᱷᱟᱹᱣ ᱠᱮᱜᱼᱟ? ᱵᱩᱡᱷᱟᱹᱣ ᱠᱮᱜᱼᱟᱹᱧ, ᱦᱮᱸ? ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱚᱠᱛᱚ ᱵᱟᱝ ᱵᱤᱞᱚᱢ ᱠᱟᱛᱮ ᱥᱤᱫᱷᱟᱹ ᱤᱫᱤᱭ ᱢᱮ, ᱟᱹᱞᱤᱧ ᱠᱷᱚᱵᱚᱨ ᱠᱚ ᱦᱟᱸᱜ ᱞᱤᱧ ᱮᱢᱟ᱾ ᱦᱩᱭᱱᱟ? ᱴᱷᱤᱠ ᱜᱮᱭᱟ, ᱴᱷᱤᱠ ᱜᱮᱭᱟ, ᱤᱧ ᱤᱫᱤᱭᱮ ᱠᱟᱱᱟ᱾ ᱟᱵᱤᱱᱤᱡ ᱠᱩᱢᱟᱹᱝ ᱠᱩᱲᱤ ᱤᱧ ᱤᱫᱤᱭᱮ ᱠᱟᱱᱟ, ᱟᱞᱚ ᱵᱮᱱ ᱫᱩ, ᱫᱩ, ᱫᱩ᱾ ᱱᱚᱝᱠᱟ ᱵᱟᱝ ᱞᱮᱠᱷᱟᱱ ᱫᱚ ᱱᱩᱠᱩ ᱠᱚᱲᱟ ᱫᱚ ᱵᱟᱠᱚ ᱟᱸᱡᱚᱢᱟ, ᱦᱳᱭ ᱵᱟᱠᱚ ᱵᱚᱛᱚᱨᱚᱜᱼᱟ, ᱵᱩᱡᱷᱟᱹᱣ? ᱚᱱᱟ ᱛᱮᱜᱮ ᱛᱚ ᱱᱚᱣᱟ ᱪᱷᱩᱨᱤ ᱠᱟᱹᱢᱤ ᱢᱟᱭ ᱮᱢ ᱠᱮᱜᱼᱟᱭ, ᱟᱨ ᱥᱮ ᱵᱟᱝ? ᱠᱮᱨᱟᱥᱤᱱ? ᱦᱳᱭ, ᱠᱮᱨᱟᱥᱤᱱ ᱦᱚᱸ ᱠᱟᱹᱢᱤᱭ ᱮᱢ ᱠᱮᱜᱼᱟ᱾ ᱪᱚᱞᱚ ᱞᱟᱝ᱾